ᱡᱟᱦᱮᱨ ᱟᱭᱳ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱥᱟᱱᱟᱢ ᱡᱟᱦᱮᱨ ᱜᱟᱲ ᱨᱮ ᱵᱚᱸᱜᱟ ᱵᱩᱨᱩ ᱠᱚ ᱛᱷᱩᱢ ᱟᱹᱥᱤᱥ ᱮᱢ ᱪᱟᱞ ᱠᱟᱛᱮ ᱟᱨ ᱴᱮᱸᱰᱟᱨ ᱵᱟᱹᱪᱤ ᱨᱮ ᱫᱩᱲᱩᱵ ᱟᱠᱟᱱ ᱢᱟᱹᱱ ᱢᱟᱱᱚᱛᱟᱱ ᱠᱚᱫᱚ ᱟᱞᱮ ᱞᱤᱴᱟᱹ ᱜᱚᱸᱥᱟᱭ ᱜᱟᱭᱟᱱ ᱢᱚᱦᱚᱞ ᱛᱟᱦᱮᱸᱭᱮᱱᱟ ᱞᱮᱥᱟᱲᱦᱮᱫ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱫᱚ ᱟᱞᱮ ᱞᱤᱴᱟᱹ ᱜᱚᱸᱥᱟᱭ ᱜᱟᱭᱟᱱ ᱢᱚᱦᱚᱞ ᱠᱷᱚᱱ ᱛᱟᱦᱮᱸᱭᱮᱱᱟ ᱚᱱᱛᱚᱨ ᱫᱩᱞᱟᱹᱲ᱾ ᱢᱟ ᱮᱱᱠᱷᱟᱱ ᱮᱛᱚᱦᱚᱵ ᱠᱮᱫᱟᱞᱮ ᱵᱟᱹᱵᱩ ᱚᱢᱚᱨ ᱪᱚᱱᱫᱨᱚ ᱦᱮᱢᱵᱨᱚᱢ ᱜᱚᱢᱠᱮ ᱛᱟᱹᱠᱤᱱᱟᱜ ᱡᱷᱟᱨᱱᱟ ᱠᱟᱹᱞᱤ ᱠᱚᱞᱚᱢ ᱛᱟᱹᱠᱤᱱ ᱚᱞ ᱨᱟᱠᱟᱵ ᱟᱠᱟᱫ ᱢᱤᱫ ᱦᱩᱰᱤᱧ ᱜᱟᱭᱟᱱ᱾ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱮᱭ, ᱮ ᱱᱟᱦᱟᱫᱟ᱾ ᱦᱮᱸ, ᱞᱟᱹᱭ ᱢᱮ᱾ ᱜᱚᱴᱟ ᱦᱟᱴ ᱯᱟᱛᱟ ᱞᱟᱝ ᱫᱟᱬᱟ ᱠᱮᱫᱟ, ᱢᱤᱫᱴᱮᱱ ᱦᱚᱸ ᱥᱮᱞᱯᱷᱤ ᱵᱟᱞᱟᱝ ᱛᱩᱞᱟᱹᱣ ᱞᱮᱱᱟ᱾ ᱢᱟᱥᱮ ᱱᱟᱥᱮᱱᱟᱜ ᱜᱮᱞᱟᱝ ᱥᱮᱞᱯᱷᱤ ᱜᱚᱫ ᱞᱮᱱ ᱜᱮ᱾ ᱟᱪᱪᱷᱟ, ᱛᱟᱭ ᱜᱮ ᱛᱚᱵᱮ᱾ ᱦᱮᱸ᱾ ᱪᱚᱞᱚ, ᱚᱱᱟ ᱵᱟᱦᱟ ᱵᱟᱜᱟᱱ ᱫᱷᱟᱨᱮ ᱜᱮ᱾ ᱦᱮᱸ, ᱪᱚᱞᱚ ᱞᱟᱝ᱾ ᱢᱤᱭᱟᱹᱧ ᱪᱷᱟᱯᱚᱞ, ᱫᱚᱦᱚ ᱢᱮᱭᱟᱞᱮ ᱥᱟᱱᱛᱟᱲ ᱵᱟᱠᱷᱳᱞ ᱨᱮ, ᱦᱚᱨᱚᱜ ᱟᱢᱟᱹᱧ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ, ᱴᱤᱰᱟᱹᱜ ᱟᱢᱟᱹᱧ ᱢᱤᱫ ᱴᱤᱠᱟᱹ ᱠᱤᱭᱟᱹ ᱥᱤᱸᱫᱩᱨ, ᱥᱟᱡᱟᱣ ᱛᱟᱢᱟᱹᱧ ᱢᱚᱞᱚᱝ ᱦᱚᱨᱟᱥᱤ᱾ ᱱᱟᱦᱟᱜ ᱫᱟ, ᱵᱟᱢ ᱮᱲᱮᱧ ᱠᱟᱱᱟ ᱛᱚ? ᱵᱟᱝᱟ ᱪᱷᱟᱯᱚᱞ ᱵᱟᱝ, ᱵᱟᱢ ᱯᱟᱹᱛᱭᱟᱹᱜ ᱠᱟᱱᱟ ᱛᱚ? ᱪᱚᱞᱚ, ᱛᱮᱦᱮᱧ ᱜᱮ ᱤᱫᱤ ᱢᱮᱭᱟᱞᱮ ᱚᱲᱟᱜ ᱛᱮ᱾ ᱱᱟᱦᱟᱜ ᱫᱟ, ᱥᱟᱹᱨᱤ? ᱮᱠᱫᱚᱢ ᱥᱟᱹᱨᱤ ᱪᱷᱟᱯᱚᱞ, ᱮᱠᱫᱚᱢ ᱥᱟᱹᱨᱤ᱾ ᱠᱷᱮᱨᱣᱟᱞ ᱵᱮᱴᱟ, ᱠᱷᱮᱨᱣᱟᱞ ᱵᱮᱴᱟ, ᱫᱮᱞᱟ ᱥᱮ ᱦᱮᱡ ᱞᱮᱱ ᱢᱮ ᱵᱮᱴᱟ᱾ ᱡᱟᱦᱟᱱᱟᱜ ᱮᱢ ᱦᱚᱦᱚᱧ ᱠᱟᱱᱟ ᱵᱟᱵᱟ? ᱦᱮᱸ ᱵᱮᱴᱟ, ᱦᱮᱸ᱾ ᱢᱤᱫ ᱟᱺᱜᱤᱵᱷᱟᱨ ᱤᱧ ᱮᱢᱟᱢ ᱞᱟᱹᱜᱤᱫ ᱵᱮᱴᱟ᱾ ᱟᱺᱜᱤᱵᱷᱟᱨ? ᱦᱮᱸ᱾ ᱪᱮᱫ ᱟᱺᱜᱤᱵᱷᱟᱨ ᱵᱟᱵᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱩᱢᱤᱫ ᱫᱟᱲᱮ ᱢᱮᱱᱟᱜ ᱠᱷᱟᱹᱛᱤᱨ ᱵᱮᱴᱟ᱾ ᱵᱟᱵᱟ᱾ ᱡᱚᱛᱚ ᱠᱷᱚᱱᱟᱜ ᱡᱚᱛᱚ ᱠᱟᱹᱢᱤ ᱜᱮᱵᱚᱱ ᱥᱚᱦᱞᱮ ᱟᱠᱟᱱᱟ᱾ ᱵᱟᱵᱟ᱾ ᱦᱚᱞᱟ ᱛᱮᱜᱮ ᱛᱚ ᱵᱮᱴᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱟᱜᱼᱥᱟᱨ ᱠᱟᱹᱯᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱤᱨᱤᱧ ᱮᱢ ᱪᱟᱞᱟᱣᱟ ᱵᱮᱴᱟ᱾ ᱵᱟᱵᱟ, ᱦᱟᱛᱟᱣᱟᱹᱧ ᱵᱟᱵᱟ, ᱟᱺᱜᱤᱵᱷᱟᱨᱤᱧ ᱦᱟᱛᱟᱣᱟ᱾ ᱪᱮᱫᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱢᱟᱜ ᱤᱧᱟᱹᱜ ᱢᱚᱛᱚ ᱫᱚ ᱵᱟᱝ ᱠᱟᱱᱟ ᱵᱟᱵᱟ᱾ ᱦᱮᱸ ᱵᱮᱴᱟ᱾ ᱥᱟᱱᱟᱢ ᱫᱤᱥᱚᱢ ᱨᱮᱱ ᱦᱚᱲᱟᱜ ᱠᱟᱱ ᱜᱮᱭᱟ᱾ ᱱᱚᱣᱟ ᱨᱮᱫᱚ ᱥᱟᱱᱟᱢ ᱥᱟᱱᱛᱟᱲ ᱦᱚᱯᱚᱱ ᱡᱚᱯᱲᱟᱣ ᱛᱟᱦᱮᱱ ᱦᱩᱭᱩᱜ ᱛᱟᱵᱚᱱᱟ ᱵᱟᱵᱟ᱾ ᱦᱮᱸ ᱵᱮᱴᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱹᱰᱤ ᱢᱟᱨᱟᱝ ᱡᱩᱢᱤᱫ ᱫᱟᱲᱮ ᱠᱟᱱᱟ ᱵᱟᱵᱟ, ᱟᱹᱰᱤ ᱢᱟᱨᱟᱝ ᱡᱩᱢᱤᱫ ᱫᱟᱲᱮ ᱠᱟᱱᱟ᱾ ᱦᱮᱸ ᱵᱮᱴᱟ, ᱦᱮᱸ᱾ ᱵᱟᱵᱟ, ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱷᱮᱨᱣᱟᱞ ᱡᱩᱢᱤᱫ ᱵᱟᱹᱭᱥᱤ ᱢᱤᱫᱩᱱ ᱴᱟᱺᱰᱤ ᱨᱮ ᱞᱟᱹᱭ ᱯᱟᱥᱱᱟᱣ ᱜᱤᱭᱟᱹᱧ ᱵᱟᱵᱟ, ᱞᱟᱹᱭ ᱯᱟᱥᱱᱟᱣ ᱜᱤᱭᱟᱹᱧ᱾ ᱞᱤᱞᱟᱹᱢᱚᱜ ᱠᱟᱱ ᱚᱛ ᱦᱟᱥᱟ ᱚᱲᱟᱜ ᱫᱩᱣᱟᱹᱨ ᱵᱩᱠᱟᱹ ᱛᱚᱯᱟ ᱴᱷᱟᱶ ᱞᱤᱞᱟᱹᱢᱚᱜ ᱦᱚᱨ ᱨᱮ ᱪᱟᱪᱳ ᱟᱠᱟᱱᱟ ᱵᱟᱵᱟ᱾ ᱟᱵᱚᱣᱟᱜ ᱞᱟᱭ ᱞᱟᱠᱪᱟᱨ ᱡᱟᱹᱛᱤ ᱫᱷᱚᱨᱚᱢ ᱥᱮᱨᱣᱟ ᱥᱟᱶᱛᱟ ᱠᱩᱪᱤᱛᱚᱜ ᱠᱟᱱᱟ ᱛᱤᱦᱤᱧ ᱟᱵᱚᱣᱟᱜ ᱛᱟᱲᱟᱢ ᱰᱟᱦᱟᱨ᱾ ᱦᱮᱸ ᱵᱮᱴᱟ᱾ ᱚᱱᱟᱛᱮ ᱤᱧᱟᱹᱜ ᱢᱮᱱ, ᱥᱟᱱᱛᱟᱲ ᱠᱟᱱ ᱠᱷᱟᱱᱮᱢ, ᱥᱟᱱᱛᱟᱲ ᱞᱮᱠᱟᱛᱮ ᱵᱟᱧᱪᱟᱜ ᱥᱟᱱᱟᱭᱮᱫ ᱢᱮ ᱠᱷᱟᱱ, ᱫᱮᱞᱟ ᱥᱟᱱᱟᱢ ᱥᱟᱱᱛᱟᱲ ᱦᱚᱯᱚᱱ ᱡᱩᱢᱤᱫ ᱠᱟᱛᱮ ᱞᱟᱹᱲᱦᱟᱹᱭ ᱟᱞᱟᱜᱮ ᱦᱚᱠ ᱟᱹᱭᱫᱟᱹᱨᱤ᱾ ᱦᱮᱸ ᱵᱮᱴᱟ᱾ ᱵᱟᱵᱟ, ᱫᱮᱱ ᱤᱢᱟᱹᱧ ᱢᱮ ᱟᱜᱼᱥᱟᱨ ᱠᱟᱹᱯᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱤᱨ᱾ ᱱᱮ ᱦᱟᱛᱟᱣ ᱢᱮ ᱵᱮᱴᱟ᱾ ᱱᱮ ᱥᱟᱵ ᱢᱮ ᱵᱮᱴᱟ, ᱵᱷᱟᱨᱚᱛ ᱡᱟᱠᱟᱛ ᱜᱟᱲ ᱨᱮ ᱢᱮᱱᱟᱜ ᱞᱮᱭᱟ᱾ ᱦᱮ ᱡᱤᱛᱠᱟᱹᱨ ᱡᱤ᱾ ᱛᱷᱩᱢᱟᱹᱧ ᱢᱮ ᱵᱟᱵᱟ, ᱟᱥᱤᱥᱟᱹᱧ ᱢᱮ᱾ ᱱᱚᱣᱟ ᱠᱟᱹᱢᱤ ᱥᱟᱨ ᱠᱚ ᱥᱟᱹᱜᱩᱱ ᱠᱚ ᱛᱤᱧ ᱢᱟ᱾ ᱦᱚᱲᱢᱚ ᱯᱮᱨᱮᱡ ᱛᱷᱩᱢᱟᱢ ᱠᱟᱱᱟ ᱵᱮᱴᱟ, ᱚᱱᱛᱚᱨ ᱯᱮᱨᱮᱡ ᱟᱥᱤᱥᱟᱢ ᱠᱟᱱᱟ᱾ ᱟᱢᱟᱜ ᱛᱟᱲᱟᱢ ᱰᱟᱦᱟᱨ ᱥᱟᱨ ᱠᱚ ᱥᱟᱹᱜᱩᱱ ᱠᱚ ᱵᱟᱵᱟ᱾ ᱪᱟᱯᱚ ᱡᱩᱲᱩ ᱛᱮ ᱠᱚ ᱵᱚᱫᱟᱣᱮᱫ ᱢᱮ᱾ ᱵᱟᱠᱨᱟ ᱡᱩᱲᱩ ᱫᱚᱠᱚ ᱮᱲᱮᱭᱮᱫ ᱢᱮ᱾ ᱡᱩᱢᱤᱫ ᱠᱟᱛᱮ ᱞᱟᱹᱲᱦᱟᱹᱭ ᱵᱮᱜᱚᱨ ᱵᱟᱵᱚᱱ ᱧᱟᱢᱟ ᱦᱚᱠ ᱟᱹᱭᱫᱟᱹᱨ ᱫᱚ᱾ ᱡᱩᱢᱤᱫ ᱠᱟᱛᱮ ᱞᱟᱹᱲᱦᱟᱹᱭ ᱵᱮᱜᱚᱨ ᱵᱟᱵᱚᱱ ᱧᱟᱢᱟ ᱦᱚᱠ ᱟᱹᱭᱫᱟᱹᱨ ᱫᱚ᱾ ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ ᱵᱮᱴᱟ, ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ᱾ ᱥᱟᱱᱟᱢ ᱥᱟᱱᱛᱟᱲ ᱡᱩᱢᱤᱫᱚᱜ ᱦᱩᱭᱩᱜᱼᱟ᱾ ᱡᱩᱢᱤᱫ ᱨᱮᱜᱮ ᱦᱚᱠ ᱟᱹᱭᱫᱟᱹᱨ ᱵᱚᱱ ᱧᱟᱢᱟ ᱵᱮᱴᱟ, ᱦᱚᱠ ᱟᱹᱭᱫᱟᱹᱨ ᱵᱚᱱ ᱧᱟᱢᱟ᱾ ᱦᱮᱸ ᱵᱟᱝᱟ, ᱤᱧ ᱦᱚᱸ ᱞᱟᱛᱟᱨ ᱠᱩᱞᱦᱤ ᱜᱮᱧ ᱪᱟᱞᱟᱣ ᱞᱮᱱᱜᱮ᱾ ᱚᱸᱰᱮ ᱪᱮᱫ ᱜᱟᱞᱢᱟᱨᱟᱣ ᱢᱤᱫ ᱠᱚ ᱦᱚᱦᱚ ᱠᱟᱫᱟ, ᱚᱸᱰᱮ ᱜᱤᱧ ᱪᱟᱞᱟᱣ ᱜᱚᱫ ᱞᱮᱱᱜᱮ᱾ ᱵᱟᱦ, ᱛᱤᱱᱟᱹᱜ ᱢᱚᱡᱽ, ᱛᱤᱱᱟᱹᱜ ᱱᱟᱯᱟᱭ ᱱᱚᱣᱟ ᱥᱟᱱᱛᱟᱲᱟᱜ ᱚᱲᱟᱜ ᱫᱩᱣᱟᱹᱨ᱾ ᱱᱟᱦᱟᱜ ᱫᱟ? ᱦᱮᱸ, ᱞᱟᱹᱭ ᱢᱮ᱾ ᱱᱚᱣᱟ ᱠᱚᱫᱚ ᱪᱮᱫ ᱯᱮ ᱟᱠᱟ ᱟᱠᱟᱫᱟ? ᱦᱳ, ᱚᱱᱟ ᱠᱚ? ᱦᱮᱸ᱾ ᱦᱮᱸ, ᱪᱚᱞᱚᱧ ᱞᱟᱹᱭ ᱥᱮᱬᱟᱢ ᱠᱟᱱᱟ᱾ ᱦᱮᱸ, ᱱᱚᱣᱟ ᱫᱚ ᱛᱩᱢᱫᱟᱜ ᱠᱟᱱᱟ ᱪᱷᱟᱯᱚᱞ᱾ ᱛᱩᱢᱫᱟᱜ? ᱦᱮᱸ, ᱱᱚᱣᱟ ᱫᱚ ᱛᱩᱢᱫᱟᱜ᱾ ᱦᱳ᱾ ᱟᱨ ᱦᱚᱸᱜᱼᱚᱭ, ᱚᱱᱟ ᱫᱚ ᱴᱟᱢᱟᱠ ᱠᱟᱱᱟ᱾ ᱴᱟᱢᱟᱠ? ᱦᱮᱸ, ᱱᱚᱣᱟ ᱫᱚ ᱴᱟᱢᱟᱠ᱾ ᱟᱨ ᱚᱱᱮ ᱚᱱᱟ ᱫᱷᱟᱨᱮ ᱟᱠᱟ ᱢᱮᱱᱟᱜ, ᱚᱱᱟ ᱫᱚ ᱛᱤᱨᱭᱳ ᱵᱟᱱᱟᱢ᱾ ᱛᱤᱨᱭᱳ ᱵᱟᱱᱟᱢ? ᱦᱮᱸ, ᱚᱱᱟ ᱫᱚ ᱛᱤᱨᱭᱳ ᱵᱟᱱᱟᱢ᱾ ᱚ᱾ ᱦᱮᱸ, ᱱᱚᱣᱟ ᱠᱟᱛᱮ ᱫᱚ ᱟᱞᱮ ᱥᱟᱱᱛᱟᱲ ᱡᱷᱚᱢᱚᱨ ᱡᱷᱚᱢᱚᱨ ᱞᱮ ᱮᱱᱮᱡ ᱥᱮᱨᱮᱧᱟ᱾ ᱱᱟᱦᱟᱜ ᱫᱟ᱾ ᱵᱚᱠᱥ ᱨᱮᱱᱟᱜ ᱥᱮᱨᱮᱧ ᱜᱮ ᱵᱷᱟᱜᱮ ᱵᱩᱡᱷᱟᱹᱜᱼᱟ᱾ ᱢᱟᱥᱮ ᱟᱢᱟᱜ ᱢᱳᱵᱟᱭᱤᱞ ᱨᱮ ᱥᱮᱨᱮᱧ ᱪᱟᱞᱟᱣ ᱛᱟᱞᱟᱝ ᱢᱮ᱾ ᱟᱪᱪᱷᱟ, ᱟᱢ ᱡᱚᱠᱷᱚᱱ ᱞᱟᱹᱭ ᱫᱟ ᱛᱟᱦᱞᱮ ᱪᱟᱞᱟᱣ ᱮᱫᱟ᱾ ᱦᱮᱸ᱾ ᱢᱟ, ᱧᱮᱞ ᱢᱮ ᱚᱠᱟᱴᱟᱜ᱾ ᱦᱮᱸ, ᱦᱮᱸ, ᱱᱚᱣᱟᱴᱟᱜ, ᱱᱚᱣᱟᱴᱟᱜ᱾ ᱱᱚᱣᱟᱴᱟᱜ? ᱦᱮᱸ᱾ ᱟᱹᱰᱤ ᱱᱟᱯᱟᱭ᱾ ᱦᱮᱸ, ᱫᱟᱫᱟ, ᱟᱢ ᱱᱚᱝᱠᱟ ᱥᱟᱹᱜᱩᱱ ᱵᱮᱲᱟ ᱨᱮ? ᱦᱳᱭ ᱭᱟ ᱵᱚᱠᱚᱧ, ᱮᱭᱟ ᱱᱚᱝᱠᱟ ᱥᱟᱹᱜᱩᱱ ᱵᱮᱲᱟ ᱨᱮ ᱵᱟᱹᱧ ᱦᱮᱡ ᱞᱮᱱᱠᱷᱟᱱ ᱟᱵᱮᱱᱟᱜ ᱱᱚᱣᱟ ᱠᱷᱮᱞᱳᱰ ᱠᱟᱨᱛᱷᱟᱱᱤᱧ ᱧᱮᱞ ᱠᱮᱭᱟ ᱪᱤᱠᱟᱹᱛᱮ? ᱫᱟᱫᱟ᱾ ᱮᱭᱟ, ᱢᱮᱢᱮᱱ ᱢᱟᱛᱚ ᱵᱟᱝ ᱥᱟᱱᱟᱧ ᱠᱟᱱᱟ ᱭᱟ ᱵᱚᱠᱚᱧ, ᱟᱨ ᱵᱟᱝ ᱢᱮᱱ ᱠᱟᱛᱮ ᱩᱠᱩᱨᱤᱧ ᱛᱟᱦᱮᱸ ᱫᱟᱲᱮᱭᱟᱜ ᱠᱟᱱᱟ? ᱫᱟᱫᱟ᱾ ᱪᱷᱟᱯᱚᱞ᱾ ᱵᱟᱵᱟ, ᱵᱟᱵᱟ, ᱛᱤᱱᱟᱹᱜ ᱢᱚᱡᱽ, ᱛᱤᱱᱟᱹᱜ ᱪᱮᱦᱨᱟ ᱰᱨᱮᱥ ᱛᱟᱭ᱾ ᱮᱭᱟ, ᱪᱷᱟᱯᱚᱞ ᱥᱮᱫ ᱠᱚᱭᱚᱜ ᱞᱮᱠᱷᱟᱱ ᱢᱮᱱᱚᱢ ᱤᱲᱤᱡ ᱜᱚᱫᱚᱜᱼᱟ᱾ ᱵᱟᱛᱟᱣ ᱦᱩᱭᱩᱜᱼᱟ, ᱮᱭᱟ, ᱵᱟᱛᱟᱣ ᱦᱩᱭᱩᱜᱼᱟ᱾ ᱱᱚᱣᱟ ᱥᱟᱱᱛᱟᱲ ᱵᱟᱠᱷᱳᱞ ᱫᱚᱭ ᱦᱩᱞᱟᱹ ᱪᱚᱢᱠᱟᱣ ᱜᱚᱫ ᱠᱟᱜᱼᱟ᱾ ᱤᱧ ᱠᱚᱲᱟ ᱦᱚᱸᱛᱚ ᱧᱮᱞᱮ ᱦᱩᱭᱩᱜᱼᱟ, ᱚᱠᱟ ᱢᱟ ᱪᱷᱟᱴ ᱨᱮᱱ ᱠᱚᱲᱟ ᱠᱟᱹᱱᱟᱹᱧ᱾ ᱟᱨ ᱚᱱᱠᱟ ᱪᱚᱭᱮᱥ ᱦᱚᱸᱛᱚ ᱵᱟᱝ ᱠᱚᱢ ᱛᱤᱧᱟ᱾ ᱟᱨᱮ ᱫᱟᱫᱟ, ᱱᱩᱭ ᱜᱮᱛᱚ ᱩᱱᱤ ᱵᱚᱦᱩ ᱨᱩᱯᱤ᱾ ᱦᱮᱸ ᱭᱟ ᱵᱚᱠᱚᱧ, ᱤᱧᱤᱧ ᱢᱮᱱᱮᱫ, ᱥᱟᱝ ᱵᱟᱸᱫᱚ ᱱᱟᱹᱲᱤ ᱞᱮᱠᱟ ᱢᱚᱱᱮ ᱡᱤᱣᱤ ᱛᱟᱵᱮᱱ ᱛᱚᱯᱚᱞ ᱩᱨᱤᱡ ᱠᱟᱱᱟ᱾ ᱮᱭᱟ ᱢᱚᱱᱮ ᱥᱟᱶ ᱢᱚᱱᱮ, ᱡᱤᱣᱤ ᱥᱟᱶ ᱡᱤᱣᱤ ᱜᱟᱵᱟᱣ ᱜᱟᱵᱟᱱ ᱟᱠᱟᱱ ᱛᱮ, ᱚᱱᱟ ᱫᱩᱞᱟᱹᱲ ᱨᱮᱱᱟᱜ ᱚᱜᱚᱢ ᱫᱚᱨᱭᱟ ᱫᱟᱜ ᱨᱮ ᱞᱚᱠᱷᱟ ᱦᱮᱞᱠᱟ ᱵᱮᱱ ᱮᱱᱮᱡ ᱠᱟᱱᱟ᱾ ᱢᱮᱱᱠᱷᱟᱱ ᱵᱟᱝ ᱜᱮᱭᱟ ᱵᱚᱠᱚᱧ, ᱵᱟᱝ᱾ ᱮᱭᱟ ᱱᱚᱣᱟ ᱥᱟᱹᱜᱟᱹᱭ, ᱮᱭᱟ ᱱᱚᱣᱟ ᱥᱟᱹᱜᱟᱹᱭ ᱫᱚ ᱛᱚᱯᱟ ᱞᱟᱜᱟᱣ ᱢᱮ᱾ ᱦᱮᱸ, ᱪᱮᱫ ᱮᱢ ᱞᱟᱹᱭ ᱠᱮᱫᱟ? ᱤᱧ ᱪᱷᱟᱯᱚᱞ ᱫᱚ ᱥᱟᱹᱜᱟᱹᱭ ᱛᱚᱯᱟ? ᱦᱮᱸ, ᱦᱮᱸ, ᱛᱚᱯᱟ ᱞᱟᱜᱟᱣ ᱢᱮᱭᱟ᱾ ᱫᱟᱫᱟ, ᱱᱟᱦᱟᱜ ᱟᱨ ᱪᱷᱟᱯᱚᱞ ᱛᱟᱞᱟ ᱨᱮᱫᱚ ᱵᱟᱯᱞᱟ ᱥᱟᱹᱜᱟᱹᱭ ᱟᱞᱚᱢ ᱛᱮᱭᱟᱨᱟ, ᱵᱟᱝᱠᱷᱟᱱ ᱵᱚᱭᱦᱟ ᱥᱟᱹᱜᱟᱹᱭ ᱛᱚᱯᱟ ᱨᱮ ᱵᱟᱭ ᱪᱟᱞᱟᱜᱼᱟ᱾ ᱱᱟᱦᱟᱜ! ᱮᱭᱟ ᱟᱵᱚᱣᱟᱜ ᱥᱚᱢᱟᱡᱽ ᱨᱮ, ᱟᱵᱚᱣᱟᱜ ᱥᱟᱶᱛᱟ ᱨᱮ ᱢᱮᱱᱟᱜ ᱠᱚᱣᱟ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ᱾ ᱮᱭᱟ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ, ᱮᱭᱟ ᱛᱤᱦᱤᱧ ᱱᱩᱭ ᱪᱷᱟᱯᱚᱞᱮᱢ ᱟᱹᱜᱩ ᱠᱮᱫᱮᱭᱟ, ᱪᱷᱟᱯᱚᱞ᱾ ᱮᱭᱟ ᱪᱷᱟᱯᱚᱞ ᱥᱟᱝ ᱥᱚᱝᱥᱟᱨ ᱥᱟᱱᱟᱭᱮᱫ ᱢᱮᱭᱟ, ᱮᱭᱟ ᱪᱷᱟᱯᱚᱞ ᱥᱟᱝ ᱡᱤᱭᱚᱱ ᱠᱷᱟᱸᱰᱟᱣ ᱥᱟᱱᱟᱭᱮᱫ ᱢᱮᱭᱟ᱾ ᱮᱭᱟ ᱞᱟᱹᱭ ᱢᱮᱥᱮ, ᱮᱭᱟ ᱞᱟᱹᱭ ᱢᱮᱥᱮ, ᱱᱩᱭ ᱪᱷᱟᱯᱚᱞᱟᱜ ᱫᱚ ᱪᱮᱫ ᱢᱮᱱᱟᱜ ᱛᱟᱭᱟ? ᱥᱚᱨᱮᱥ ᱱᱟᱪᱚᱱᱤᱭᱟᱹ, ᱚᱠᱚᱭ ᱠᱚᱫᱚ ᱰᱤᱡᱮ ᱰᱮᱱᱥᱟᱨ, ᱚᱠᱚᱭ ᱠᱚᱫᱚ ᱪᱷᱟᱯᱚᱞ ᱪᱷᱟᱯᱚᱞ ᱠᱚ ᱢᱮᱛᱟᱭ ᱠᱟᱱᱟ᱾ ᱩᱱᱤ ᱥᱚᱨᱮᱥ ᱱᱟᱪᱚᱱᱤᱭᱟᱹ ᱜᱮ ᱛᱮᱦᱮᱧ ᱟᱵᱚᱱᱟᱜ ᱥᱟᱱᱛᱟᱲ ᱵᱟᱠᱷᱳᱞ ᱛᱮᱭ ᱥᱚᱫᱚᱜ ᱟᱹᱜᱩ ᱠᱟᱫᱮᱭᱟ᱾ ᱮᱭᱟ ᱠᱩᱞᱤᱭᱮᱢ, ᱢᱮᱱᱟᱜ ᱠᱚᱛᱟᱭᱟ ᱟᱭᱳ ᱵᱟᱵᱟ, ᱮᱭᱟ ᱢᱮᱱᱟᱜ ᱠᱚᱛᱟᱭᱟ ᱵᱚᱠᱚ ᱵᱚᱭᱦᱟ, ᱮᱭᱟ ᱱᱩᱭ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱮᱭᱟ ᱱᱩᱭ ᱪᱷᱟᱯᱚᱞ ᱫᱚᱭ ᱱᱟᱪᱞᱮ ᱜᱮᱭᱟ, ᱮᱭᱟ ᱱᱩᱭ ᱪᱷᱟᱯᱚᱞ ᱫᱚᱭ ᱵᱤᱡᱽᱞᱤ ᱜᱮᱭᱟ, ᱮᱭᱟ ᱱᱩᱭ ᱪᱷᱟᱯᱚᱞ ᱫᱚ ᱦᱟᱹᱱᱤ ᱥᱟᱶ ᱱᱩᱭ ᱥᱟᱶᱛᱮ ᱮᱱᱮᱡ ᱥᱮᱨᱮᱧ ᱠᱟᱱᱟ, ᱮᱭᱟ ᱱᱩᱭ ᱪᱷᱟᱯᱚᱞ ᱫᱚᱭ ᱞᱚᱱ ᱵᱷᱚᱱ᱾ ᱠᱷᱮᱨᱣᱟᱞ, ᱢᱚᱪᱟ ᱨᱮᱫᱚ ᱥᱤᱞᱯᱤᱧ ᱟᱛᱟ᱾ ᱪᱮᱫᱟᱜ? ᱥᱟᱹᱨᱤ ᱠᱟᱛᱷᱟᱧ ᱢᱮᱱ ᱠᱮᱫ ᱛᱮ᱾ ᱤᱧᱤᱧ ᱱᱟᱦᱟᱜ ᱵᱚᱠᱚᱧ, ᱟᱢᱟᱜ ᱚᱱᱟ ᱚᱸᱡᱽᱨᱟ ᱫᱩᱞᱟᱹᱲ ᱛᱮᱢ ᱩᱴᱚᱞ ᱰᱚᱵᱚᱞ ᱟᱠᱟᱫᱮᱭᱟ᱾ ᱵᱟᱝ, ᱟᱹᱞᱤᱧ ᱫᱚ ᱵᱟᱝ᱾ ᱥᱚᱨᱠᱟᱨᱮ ᱨᱟᱹᱥᱠᱟᱹᱜᱼᱟ᱾ ᱪᱷᱟᱯᱚᱞᱟᱜ ᱮᱱᱮᱡ ᱥᱮᱨᱮᱧ ᱤᱭᱩᱴᱩᱵᱽ ᱪᱮᱱᱮᱞ ᱨᱮ ᱟᱯᱞᱳᱰᱚᱜᱼᱟ, ᱫᱮᱥ ᱫᱤᱥᱚᱢ ᱨᱮᱱ ᱦᱚᱲ ᱠᱚ ᱧᱮᱞᱟ᱾ ᱱᱮᱛᱟ ᱢᱚᱱᱛᱨᱤ ᱥᱚᱨᱠᱟᱨ ᱪᱷᱟᱯᱚᱞ ᱠᱚ ᱥᱟᱨᱦᱟᱣᱮᱭᱟ᱾ ᱟᱞᱮ ᱞᱮᱠᱟ ᱡᱩᱣᱟᱹᱱ ᱠᱚᱲᱟ ᱠᱩᱲᱤ ᱠᱚ ᱥᱚᱨᱠᱟᱨ ᱵᱷᱟᱛᱟᱭ ᱮᱢᱟ ᱞᱮᱭᱟ᱾ ᱥᱟᱱᱛᱟᱲᱟᱜ ᱮᱱᱮᱡ ᱥᱮᱨᱮᱧ ᱰᱮᱵᱷᱞᱚᱯᱚᱜᱼᱟ, ᱟᱱᱟᱴ ᱜᱮ ᱵᱟᱝ ᱛᱟᱦᱮᱱᱟ᱾ ᱮᱭ ᱨᱮᱦᱚᱸ! ᱮᱭ, ᱤᱧ ᱫᱚ ᱟᱞᱚᱢ ᱥᱤᱠᱷᱟᱹᱣᱧᱟ᱾ ᱤᱧ ᱫᱚᱧ ᱢᱮᱛᱟᱢ ᱠᱟᱱᱟ, ᱟᱞᱚᱢ ᱥᱤᱠᱷᱟᱹᱣᱧᱟ᱾ ᱱᱩᱭ ᱵᱟᱡᱟᱨᱤᱭᱟᱹ ᱞᱟᱹᱡᱽᱱᱤ ᱪᱷᱟᱯᱚᱞ ᱫᱚ ᱮᱭᱟ ᱱᱚᱣᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ ᱨᱮᱱ ᱵᱟᱭ ᱞᱮᱵᱮᱫ ᱯᱟᱨᱚᱢ ᱠᱮᱭᱟ ᱟᱨ ᱵᱟᱹᱦᱩ ᱠᱤᱢᱤᱱ ᱦᱚᱸ ᱛᱤᱥ ᱦᱚᱸ ᱵᱟᱭ ᱦᱩᱭ ᱠᱚᱜ᱾ ᱫᱟᱫᱟ, ᱱᱟᱦᱟᱜ ᱪᱷᱟᱯᱚᱞ ᱥᱟᱹᱜᱟᱹᱭ ᱨᱮᱫᱚ ᱟᱞᱚᱢ ᱛᱟᱲᱟᱢ ᱜᱟᱸᱰᱮᱜᱼᱟ᱾ ᱪᱷᱟᱯᱚᱞ ᱫᱚ ᱤᱧᱟᱹᱜ ᱢᱚᱱᱮᱨ ᱢᱚᱫᱽᱫᱷᱮᱧ ᱛᱷᱟᱯᱚᱱ ᱟᱠᱟᱫᱮᱭᱟ᱾ ᱪᱷᱟᱯᱚᱞᱟᱜ ᱵᱮᱥ ᱵᱟᱹᱲᱤᱡ ᱫᱚ ᱤᱧ ᱧᱮᱞᱤᱧ, ᱟᱢ ᱫᱚ ᱵᱟᱝ᱾ ᱟᱭᱳ ᱵᱟᱵᱟ ᱫᱟᱫᱟ ᱦᱤᱞᱤ ᱛᱟᱠᱚ ᱫᱟᱭᱟ ᱢᱟᱭᱟ ᱥᱚᱠ ᱫᱚ ᱦᱤᱲᱤᱧ ᱨᱮ ᱪᱷᱟᱯᱚᱞ ᱫᱚ ᱚᱦᱚ ᱦᱤᱲᱤᱧ ᱠᱮᱭᱟ᱾ ᱮᱭ ᱱᱟᱦᱟᱜ, ᱟᱯᱮ ᱡᱟᱦᱟᱸ ᱰᱟᱦᱟᱨ ᱛᱮᱯᱮ ᱛᱟᱲᱟᱢ ᱠᱮᱫᱟ, ᱮᱭᱟ ᱚᱱᱟ ᱫᱚ ᱱᱟᱯᱟᱭ ᱰᱟᱦᱟᱨ ᱫᱚ ᱵᱟᱝ ᱠᱟᱱᱟ᱾ ᱮᱭ ᱵᱚᱠᱚᱧ, ᱚᱱᱟᱛᱤᱧ ᱢᱮᱛᱟᱢ ᱠᱟᱱᱟ, ᱮᱭᱟ ᱱᱤᱛᱚᱜ ᱦᱚᱸ ᱚᱠᱛᱚ ᱢᱮᱱᱟᱜ ᱜᱮᱭᱟ᱾ ᱮᱭᱟ ᱪᱷᱟᱯᱚᱞ ᱫᱚ, ᱮᱭᱟ ᱪᱷᱟᱯᱚᱞ ᱫᱚ ᱤᱧ ᱛᱮᱧ ᱨᱩᱣᱟᱹᱲ ᱦᱚᱴᱚ ᱠᱟᱜᱼᱟ᱾ ᱟᱨ ᱡᱩᱫᱤ ᱵᱟᱢ ᱤᱫᱤ ᱦᱚᱴᱚ ᱠᱟᱭᱟ, ᱤᱧ ᱦᱚᱧ ᱧᱮᱞᱟ ᱱᱚᱣᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ ᱚᱠᱟ ᱞᱮᱠᱟ ᱠᱟᱛᱮᱢ ᱞᱮᱵᱮᱫ ᱯᱟᱨᱚᱢ ᱦᱚᱪᱚᱭᱟ᱾ ᱦᱮᱸ, ᱦᱮᱸ᱾ ᱤᱧ ᱦᱚᱸ ᱥᱟᱱᱛᱟᱲ ᱵᱟᱠᱷᱳᱞ ᱨᱮ ᱛᱟᱦᱮᱱ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱪᱚᱞᱚ ᱪᱷᱟᱯᱚᱞ, ᱪᱚᱞᱚ᱾ ᱞᱟᱭ ᱞᱟᱠᱪᱟᱨ ᱥᱟᱱᱛᱟᱲ ᱵᱟᱠᱷᱳᱞ ᱫᱚ ᱵᱟᱞᱟᱝ ᱛᱟᱦᱮᱱᱟ᱾ ᱢᱮᱱᱠᱷᱟᱱ ᱵᱮᱴᱟ, ᱤᱧ ᱥᱟᱱᱛᱟᱲ ᱡᱟᱹᱡᱤᱞ ᱢᱟ ᱛᱟᱦᱮᱱ ᱛᱩᱞᱩᱡ, ᱱᱩᱭ ᱪᱷᱟᱯᱚᱞᱟᱜ ᱱᱟᱹᱭᱠᱟᱹ ᱥᱮ ᱫᱩᱞᱟᱹᱲ ᱫᱟᱬᱟᱱ ᱫᱚ ᱵᱟᱹᱧ ᱵᱚᱦᱮᱞ ᱦᱚᱪᱚᱣᱟ ᱵᱮᱴᱟ᱾ ᱤᱧ ᱵᱟᱹᱧ ᱵᱚᱦᱮᱞ ᱦᱚᱪᱚᱣᱟ᱾ ᱵᱟᱵᱟ, ᱪᱷᱟᱯᱚᱞ ᱫᱚ ᱥᱤᱵᱤᱞ ᱠᱟᱣᱫᱮᱭᱟ, ᱪᱷᱟᱯᱚᱞ ᱫᱚ ᱫᱩᱞᱟᱹᱲ ᱠᱟᱣᱫᱮᱭᱟ᱾ ᱥᱮᱨᱢᱟ ᱯᱚᱥᱟᱜᱚᱜ ᱨᱮᱦᱚᱸ, ᱫᱷᱟᱹᱨᱛᱤ ᱠᱮᱪᱟᱜᱚᱜ ᱨᱮᱦᱚᱸ, ᱪᱷᱟᱯᱚᱞ ᱫᱚ ᱚᱦᱚᱭ ᱦᱤᱲᱤᱧ ᱠᱮ ᱵᱟᱵᱟ, ᱚᱦᱚᱭ ᱦᱤᱲᱤᱧ ᱠᱮᱭᱟ᱾ ᱦᱮᱸ, ᱱᱟᱦᱟᱜ ᱵᱮᱴᱟ, ᱟᱢ ᱛᱮᱦᱮᱧ ᱱᱩᱱᱟᱹᱜ ᱞᱟᱛᱟᱨ ᱨᱮᱢ ᱟᱬᱜᱚ ᱟᱠᱟᱱᱟ, ᱱᱚᱝᱠᱟᱱ ᱠᱟᱛᱷᱟᱢ ᱢᱮᱱ ᱫᱟᱲᱮᱭᱟᱜ ᱠᱟᱱᱟ᱾ ᱚᱞ ᱟᱹᱠᱤᱞ ᱟᱠᱟᱱᱟᱢ ᱵᱮᱴᱟ, ᱵᱩᱜᱤ ᱵᱟᱹᱲᱤᱡ ᱛᱩᱞᱟᱹ ᱡᱚᱠᱷᱟᱢ ᱥᱮᱬᱟ ᱟᱠᱟᱫᱟ, ᱢᱮᱱᱠᱷᱟᱱ ᱵᱩᱜᱤ ᱵᱟᱹᱲᱤᱡ ᱵᱟᱝ ᱛᱩᱞᱟᱹ ᱡᱚᱠᱷᱟ ᱠᱟᱛᱮ, ᱨᱚᱝ ᱵᱮᱨᱚᱝ ᱨᱮᱱᱟᱜ ᱨᱚᱝᱜᱤᱱ ᱪᱚᱥᱢᱟ ᱦᱚᱨᱚᱜ ᱠᱟᱛᱮ ᱥᱚᱢᱟᱡᱽ ᱥᱮᱨᱣᱟ ᱥᱟᱶᱛᱟ ᱨᱮᱱᱟᱝ ᱮᱱᱮᱡ ᱥᱮᱨᱮᱧ ᱞᱟᱭᱼᱞᱟᱠᱪᱟᱨ ᱵᱟᱢ ᱠᱩᱥᱤᱭᱟᱜ ᱠᱟᱱᱟ᱾ ᱵᱟᱵᱟ! ᱫᱚᱝ, ᱞᱟᱜᱽᱲᱮ, ᱵᱟᱦᱟ, ᱥᱚᱦᱨᱟᱭ ᱞᱮᱠᱟᱱ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱪᱟᱯᱚᱞᱟᱢ ᱚᱲᱟᱜ ᱛᱟᱞᱟ ᱥᱟᱱᱟᱭᱮᱫ ᱢᱮᱭᱟ? ᱵᱟᱝᱟ ᱵᱮᱴᱟ ᱵᱟ, ᱱᱩᱭ ᱪᱟᱯᱚᱞ ᱫᱚ ᱟᱵᱚ ᱥᱟᱱᱛᱟᱲ ᱠᱚᱨᱮᱱ ᱯᱚᱝ ᱯᱚᱝᱲᱟ ᱫᱚ ᱵᱟᱝ ᱠᱟᱱᱟᱭ᱾ ᱱᱩᱭ ᱪᱟᱯᱚᱞ ᱫᱚ ᱥᱟᱱᱛᱟᱲ ᱥᱟᱶᱛᱟ ᱨᱮᱫᱚ ᱛᱤᱥ ᱦᱚᱸ ᱵᱟᱭ ᱦᱟᱨᱟ ᱵᱩᱨᱩ ᱠᱟᱱᱟ᱾ ᱵᱟᱵᱟ! ᱚᱱᱟ ᱛᱮᱜᱮ ᱛᱚᱧ ᱢᱮᱛᱟᱢ ᱠᱟᱱᱟ ᱵᱮᱴᱟ, ᱱᱩᱭ ᱪᱟᱯᱚᱞ ᱫᱚ ᱦᱤᱱᱫᱤ ᱵᱟᱝᱞᱟ ᱰᱤᱡᱮ ᱰᱟᱱᱥᱟᱨ ᱠᱚᱨᱮᱱ ᱦᱚᱯᱚᱱ ᱮᱨᱟ ᱢᱤᱥᱨᱟ ᱠᱟᱱᱟ᱾ ᱵᱟᱵᱟ! ᱚᱱᱟ ᱛᱮᱜᱮ ᱛᱚᱧ ᱢᱮᱛᱟᱢ ᱠᱟᱱᱟ ᱵᱮᱴᱟ, ᱱᱩᱭ ᱪᱟᱯᱚᱞ ᱫᱚ ᱱᱩᱭ ᱥᱟᱱᱛᱟᱲ ᱛᱤᱥ ᱨᱮᱦᱚᱸ ᱵᱟᱭ ᱟᱛᱟᱝ ᱫᱟᱨᱟᱢᱮᱭᱟ᱾ ᱱᱩᱭ ᱪᱟᱯᱚᱞ ᱟᱛᱟᱝ ᱫᱟᱨᱟᱢ ᱞᱮᱠᱷᱟᱱ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱟᱢ ᱦᱚᱨᱚᱜ ᱟᱭ ᱠᱷᱟᱱ, ᱠᱤᱛᱤ ᱴᱩᱰᱟᱹᱝ ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨᱟᱭ ᱠᱷᱟᱱ, ᱫᱚᱝ ᱞᱟᱜᱽᱲᱮ, ᱵᱟᱦᱟ ᱥᱚᱦᱨᱟᱭ, ᱰᱟᱱᱴᱟ ᱞᱩᱦᱨᱤ, ᱛᱩᱢᱫᱟᱜ ᱴᱟᱢᱟᱠ, ᱛᱤᱨᱭᱳ ᱵᱟᱱᱟᱢ, ᱡᱷᱟᱹᱭ ᱠᱚᱨᱛᱟᱞ ᱟᱛᱮ ᱵᱟᱹᱱᱤᱡ ᱟᱹᱜᱩ ᱟᱠᱟᱫ ᱠᱚ ᱟᱢ ᱦᱤᱞᱤ ᱛᱟᱠᱚᱣᱟᱜ ᱢᱟᱹᱱ ᱥᱚᱱᱢᱟᱱ ᱛᱟᱦᱮᱱᱟ ᱚᱠᱟᱨᱮ? ᱚᱱᱟ ᱛᱮᱜᱤᱧ ᱢᱮᱛᱟᱢ ᱠᱟᱱᱟ ᱵᱮᱴᱟ, ᱚᱱᱟ ᱛᱮᱜᱤᱧ ᱢᱮᱛᱟᱢ ᱠᱟᱱᱟ, ᱱᱩᱭ ᱪᱟᱯᱚᱞ ᱫᱚ ᱤᱫᱤ ᱨᱩᱣᱟᱹᱲ ᱦᱚᱴᱚ ᱠᱟᱜ᱾ ᱵᱟᱝ, ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱱᱟᱦᱟᱜ ᱪᱷᱟᱯᱚᱞ ᱫᱚ ᱵᱟᱱᱟ ᱦᱚᱲ ᱠᱩᱥᱤ ᱠᱚᱥᱚᱞ ᱠᱟᱛᱮᱫ ᱜᱮ ᱱᱚᱣᱟ ᱥᱟᱱᱛᱟᱲ ᱵᱟᱠᱷᱳᱞ ᱨᱮ ᱯᱟᱹᱲᱤ ᱠᱤᱱ ᱞᱟᱦᱟ ᱠᱟᱫᱟ᱾ ᱦᱮᱸ ᱵᱟᱵᱟ, ᱦᱮᱸ᱾ ᱱᱩᱭ ᱪᱷᱟᱯᱚᱞ ᱫᱚ ᱥᱚᱨᱮᱥ ᱱᱟᱪᱚᱱᱤᱭᱟᱹ ᱠᱟᱱᱟ ᱵᱟᱵᱟ, ᱥᱚᱨᱮᱥ ᱱᱟᱪᱚᱱᱤᱭᱟᱹ ᱠᱟᱱᱟ᱾ ᱵᱟᱵᱟ, ᱱᱩᱭ ᱪᱷᱟᱯᱚᱞ ᱫᱚ ᱫᱚᱝ, ᱞᱟᱜᱽᱲᱮ, ᱵᱟᱦᱟ, ᱥᱚᱦᱨᱟᱭ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ ᱵᱟᱵᱟ, ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ ᱵᱟᱵᱟ᱾ ᱵᱮᱴᱟ᱾ ᱢᱤᱫ ᱫᱷᱟᱣ ᱨᱮᱵᱮᱱ ᱢᱮᱥᱮ ᱵᱟᱵᱟ, ᱢᱤᱫ ᱫᱷᱟᱣ ᱨᱮᱵᱮᱱ ᱢᱮ᱾ ᱱᱩᱭ ᱥᱚᱨᱮᱥ ᱱᱟᱪᱚᱱᱤᱭᱟᱹ ᱫᱚ ᱟᱵᱚ ᱱᱚᱣᱟ ᱥᱟᱱᱛᱟᱲ ᱵᱟᱠᱷᱳᱞ ᱫᱚᱦᱚ ᱠᱟᱭ ᱵᱟᱵᱟ, ᱫᱚᱦᱚ ᱠᱟᱭᱟ᱾ ᱵᱟᱝᱟ ᱵᱮᱴᱟ, ᱵᱟᱝ᱾ ᱱᱟᱦᱟᱜ ᱪᱷᱟᱯᱚᱞ ᱟᱛᱟᱝ ᱟᱸᱡᱽᱞᱮ ᱠᱟᱛᱮ ᱤᱧ ᱢᱮᱱᱮ, ᱱᱩᱭ ᱥᱟᱱᱛᱟᱲᱟᱜ ᱢᱟᱹᱱ ᱥᱚᱱᱢᱟᱱ ᱠᱩᱞᱦᱤ ᱫᱷᱩᱲᱤ, ᱰᱟᱦᱟᱨ ᱫᱷᱩᱲᱤ ᱨᱮᱫᱚ ᱵᱟᱹᱧ ᱞᱩᱥᱩ ᱯᱩᱸᱰᱩ ᱦᱚᱪᱚᱣᱟ ᱵᱮᱴᱟ᱾ ᱵᱟᱹᱧ ᱞᱩᱥᱩ ᱯᱩᱸᱰᱩ ᱦᱚᱪᱚᱣᱟ᱾ ᱵᱟᱵᱟ! ᱛᱚᱵᱮ ᱤᱧᱟᱹᱜ ᱦᱚᱸ ᱢᱩᱪᱟᱹᱫ ᱠᱟᱛᱷᱟ ᱟᱸᱡᱚᱢ ᱢᱮ᱾ ᱱᱩᱭ ᱥᱚᱨᱮᱥ ᱱᱟᱪᱚᱱᱤᱭᱟᱹ ᱪᱷᱟᱯᱚᱞ ᱡᱩᱫᱤ ᱥᱟᱱᱛᱟᱲ ᱵᱟᱠᱷᱳᱞ ᱨᱮ ᱵᱟᱢ ᱫᱚᱦᱚ ᱦᱚᱪᱚᱣᱟᱹᱧᱟ᱾ ᱦᱮᱸ ᱵᱮᱴᱟ᱾ ᱮᱱᱛᱮ ᱠᱷᱟᱱ ᱤᱧ ᱫᱚᱧ ᱵᱷᱤᱱᱟᱜᱼᱟ᱾ ᱵᱟᱝᱟ ᱵᱮᱴᱟ, ᱵᱟᱝ᱾ ᱵᱷᱤᱱᱟᱹ᱾ ᱵᱟᱝᱟ ᱵᱮᱴᱟ, ᱵᱟᱝ᱾ ᱤᱧ ᱫᱚ ᱵᱷᱮᱜᱟᱨ ᱠᱟᱹᱧ ᱢᱮ᱾ ᱵᱟᱝᱟ ᱵᱮᱴᱟ, ᱵᱟᱝ᱾ ᱵᱷᱮᱜᱟᱨ᱾ ᱵᱟᱝᱟ ᱵᱮᱴᱟ, ᱵᱟᱝ᱾ ᱚᱱᱠᱟ ᱫᱚ ᱵᱟᱠᱚ ᱞᱟᱹᱭᱟ ᱵᱮᱴᱟ᱾ ᱮᱢ ᱫᱚ ᱮᱢ ᱠᱟᱹᱛᱤᱧ ᱢᱮ᱾ ᱵᱟᱝᱟ ᱵᱮᱴᱟ, ᱵᱟᱝ᱾ ᱡᱷᱟᱹᱭ ᱪᱟᱢᱯᱟ ᱠᱚᱭᱰᱟ ᱵᱟᱫᱚᱞᱤ ᱜᱟᱲ ᱦᱤᱲᱤᱧ ᱠᱟᱛᱮ, ᱦᱤᱞᱤ ᱛᱟᱠᱚᱣᱟᱜ ᱫᱟᱭᱟ ᱢᱟᱭᱟ ᱥᱚᱦᱟᱜᱽ ᱫᱩᱞᱟᱹᱲ ᱦᱤᱲᱤᱧ ᱠᱟᱛᱮ, ᱟᱢᱟᱜ ᱤᱧᱟᱹᱜ ᱛᱚᱯᱚᱞ ᱥᱟᱹᱜᱟᱹᱭ ᱨᱟᱪᱟ ᱛᱚᱯᱟᱜ ᱠᱟᱛᱮ, ᱩᱱᱤ ᱵᱟᱡᱟᱨᱤᱭᱟᱹ ᱪᱷᱟᱯᱚᱞ ᱥᱟᱶ ᱡᱤᱭᱚᱱ ᱮᱢ ᱠᱷᱟᱸᱰᱟᱣ ᱞᱟᱹᱜᱤᱫ ᱡᱤᱭᱚᱱ᱾ ᱦᱮᱸ, ᱦᱮᱸ, ᱦᱮᱸ᱾ ᱱᱟᱦᱟᱜ ᱫᱚ ᱪᱷᱟᱯᱚᱞ ᱟᱛᱮ ᱜᱮ ᱵᱟᱧᱪᱟᱣ ᱛᱟᱦᱮᱱᱟ᱾ ᱦᱮᱸ, ᱱᱟᱦᱟᱜ ᱵᱮᱴᱟ᱾ ᱚᱱᱟᱛᱮ ᱤᱧᱟᱹᱜ ᱢᱮᱱ, ᱤᱧᱟᱹᱜ ᱵᱷᱟᱜᱽ ᱫᱚ ᱮᱢ ᱠᱟᱹᱛᱤᱧ ᱢᱮ᱾ ᱤᱧ ᱫᱚ ᱪᱮᱫ ᱦᱚᱸ ᱵᱟᱹᱧ ᱮᱢᱟᱢᱟ ᱵᱮᱴᱟ, ᱪᱮᱫ ᱦᱚᱸ ᱵᱟᱹᱧ ᱮᱢᱟᱢᱟ᱾ ᱦᱟᱥᱟ ᱡᱟᱭᱜᱟ, ᱛᱩᱢᱫᱟᱜ ᱴᱟᱢᱟᱠ, ᱱᱤᱭᱟᱹ ᱠᱚᱫᱚ ᱛᱤᱥ ᱨᱮᱦᱚᱸ ᱤᱧ ᱫᱚ ᱵᱷᱟᱜᱽ ᱫᱚ ᱵᱟᱹᱧ ᱮᱢ ᱠᱮᱢᱟ ᱵᱮᱴᱟ, ᱤᱧ ᱫᱚ ᱵᱟᱹᱧ ᱮᱢ ᱠᱮᱢᱟ᱾ ᱪᱮᱫᱟᱜ ᱵᱟᱢ ᱮᱢᱟ? ᱪᱮᱫ ᱠᱷᱟᱹᱛᱤᱨ ᱵᱟᱢ ᱮᱢᱟ? ᱤᱧ ᱫᱚ ᱠᱤ ᱪᱮᱫ ᱟᱢᱤᱡ ᱦᱚᱯᱚᱱ ᱫᱚ ᱵᱟᱝ ᱠᱟᱱ ᱛᱮ? ᱵᱟᱵᱟᱣᱟᱜ ᱫᱷᱚᱱ ᱥᱚᱢᱯᱚᱛ ᱪᱮᱛᱟᱱ ᱨᱮ ᱤᱧᱟᱹᱜ ᱠᱳᱱᱳ ᱦᱚᱠ ᱟᱹᱭᱫᱟᱹᱨ ᱵᱟᱹᱱᱩᱜ ᱛᱤᱧ ᱛᱮ? ᱵᱟᱹᱱᱩᱜ ᱛᱟᱢᱟ, ᱵᱟᱹᱱᱩᱜᱼᱟ᱾ ᱡᱟᱦᱟᱸᱭ ᱦᱚᱯᱚᱱ ᱟᱭᱳ ᱵᱟᱵᱟ ᱢᱟᱹᱱ ᱥᱚᱱᱢᱟᱱ ᱵᱟᱭ ᱩᱭᱦᱟᱹᱨᱟ, ᱞᱟᱠᱪᱟᱨ ᱫᱷᱚᱨᱚᱢ ᱟᱹᱨᱤᱪᱟᱹᱞᱤ ᱵᱟᱭ ᱵᱩᱡᱷᱟᱹᱣᱟ, ᱚᱱᱠᱟᱱ ᱦᱚᱯᱚᱱᱟᱜ ᱫᱚ ᱤᱧᱟᱹᱜ ᱫᱚ ᱞᱟᱹᱠᱛᱤ ᱵᱟᱹᱱᱩᱜ ᱛᱤᱧᱟ᱾ ᱞᱟᱹᱠᱛᱤ ᱵᱟᱹᱱᱩᱜᱼᱟ᱾ ᱟᱢ ᱫᱚ ᱩᱰᱩᱠ ᱜᱚᱫᱚᱜ ᱢᱮ, ᱩᱰᱩᱠ ᱜᱚᱫᱚᱜ ᱢᱮ᱾ ᱥᱟᱱᱛᱟᱲ ᱵᱟᱠᱷᱳᱞ ᱨᱮᱱᱟᱜ ᱪᱷᱟᱴᱠᱟ ᱫᱩᱣᱟᱹᱨ ᱠᱷᱚᱱ ᱜᱮ ᱟᱢ ᱫᱚ ᱩᱰᱩᱠ ᱪᱟᱞᱟᱜ ᱢᱮ᱾ ᱦᱮᱸ, ᱦᱮᱸ, ᱪᱟᱞᱟᱜ ᱟᱹᱧ᱾ 100 ᱵᱟᱨᱤᱧ ᱪᱟᱞᱟᱜᱼᱟ᱾ ᱡᱟᱦᱟᱸᱭ ᱥᱟᱱᱛᱟᱲ ᱦᱚᱯᱚᱱᱟᱜ ᱥᱩᱠ ᱫᱩᱠ ᱨᱮᱸᱜᱮᱡ ᱛᱮᱛᱟᱝ ᱵᱟᱭ ᱵᱩᱡᱷᱟᱹᱣᱟ, ᱵᱮᱴᱟ᱾ ᱚᱱᱠᱟᱱ ᱥᱟᱱᱛᱟᱲ ᱵᱟᱠᱷᱳᱞ ᱛᱟᱦᱮᱸ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱦᱮᱸ ᱵᱮᱴᱟ᱾ ᱛᱚᱵᱮ ᱵᱟᱵᱟ, ᱪᱟᱞᱟᱜ ᱢᱟᱲᱟᱝ ᱨᱮ ᱞᱟᱹᱭᱟᱢ ᱠᱟᱱᱟ, ᱚᱱᱟ ᱛᱩᱢᱫᱟᱜ ᱴᱟᱢᱟᱠ ᱨᱮᱱᱟᱜ ᱮᱢ ᱜᱚᱨᱚᱵ ᱮᱫᱟ? ᱚᱱᱟ ᱛᱩᱢᱫᱟᱜ ᱴᱟᱢᱟᱠ ᱠᱷᱟᱹᱛᱤᱨ ᱜᱮ ᱥᱚᱨᱮᱥ ᱱᱟᱪᱚᱱᱤᱭᱟᱹ ᱪᱷᱟᱯᱚᱞ ᱵᱟᱢ ᱫᱚᱦᱚ ᱦᱚᱪᱚᱧ ᱠᱟᱱᱟ᱾ ᱚᱱᱟ ᱛᱩᱢᱫᱟᱜ ᱴᱟᱢᱟᱠ ᱫᱚᱧ ᱛᱚ ᱨᱟᱹᱯᱩᱫ ᱦᱚᱴᱚ ᱠᱟᱜᱼᱟ ᱵᱮ᱾ ᱥᱟᱱᱛᱟᱲᱟᱜ ᱥᱟᱱᱛᱟᱲ ᱵᱟᱠᱷᱳᱞ ᱨᱮᱱᱟᱜ ᱛᱩᱢᱫᱟᱜ ᱴᱟᱢᱟᱠ, ᱛᱤᱨᱭᱳ ᱵᱟᱱᱟᱢ, ᱱᱚᱣᱟ ᱠᱚᱫᱚ ᱵᱟᱹᱧ ᱨᱟᱹᱯᱩᱫ ᱦᱚᱪᱚᱣᱟᱢᱟ ᱵᱮᱴᱟ, ᱱᱚᱣᱟ ᱠᱚᱫᱚ ᱵᱟᱹᱧ ᱨᱟᱹᱯᱩᱫ ᱦᱚᱪᱚᱣᱟᱢᱟ᱾ ᱥᱟᱵᱟᱥ, ᱟᱹᱰᱤ ᱱᱟᱯᱟᱭ, ᱟᱹᱰᱤ ᱪᱮᱦᱨᱟ᱾ ᱱᱤᱛᱤᱧ ᱵᱩᱡᱷᱟᱹᱣ ᱛᱤᱭᱳᱜ ᱫᱟᱲᱮ ᱠᱟᱫᱟ, ᱟᱢ ᱫᱚ ᱠᱷᱮᱨᱣᱟᱞ ᱴᱷᱮᱱᱮᱢ ᱜᱩᱞᱟᱢ ᱦᱚᱪᱚ᱾ ᱮᱭ ᱵᱟᱝ ᱵᱮᱴᱟ ᱵᱟᱝ᱾ ᱠᱷᱮᱨᱣᱟᱞ ᱟᱹᱛᱩ ᱨᱮᱢ ᱪᱩᱯᱩᱫ ᱮᱭ ᱵᱟᱝ ᱵᱮᱴᱟ ᱵᱟᱝ᱾ ᱟᱢ ᱫᱚ ᱩᱱᱟᱹᱜ ᱟᱞᱜᱟ ᱛᱮᱫᱚ ᱵᱟᱞᱟᱝ ᱟᱲᱟᱜ ᱢᱮᱭᱟ᱾ ᱵᱟᱝ ᱵᱮᱴᱟ᱾ ᱪᱮᱫ ᱞᱮᱠᱟᱛᱮᱢ ᱟᱴᱚᱠᱤᱧ ᱠᱟᱱᱟ? ᱵᱟᱝ ᱵᱮᱴᱟ᱾ ᱧᱮᱞᱮᱫ ᱢᱮᱭᱟ᱾ ᱵᱟᱝ᱾ ᱦᱮᱸ? ᱴᱟᱢᱟᱠ ᱠᱷᱟᱹᱛᱤᱨ ᱛᱮᱢ ᱮ ᱵᱮᱴᱟ, ᱱᱟ ᱵᱮᱴᱟ, ᱱᱚᱣᱟ ᱫᱚ ᱟᱵᱚᱣᱟᱜ ᱫᱷᱚᱨᱚᱢ ᱨᱮᱭᱟᱜ ᱴᱟᱢᱟᱠ ᱠᱟᱱᱟ ᱵᱮᱴᱟ᱾ ᱟᱹᱰᱤ ᱥᱚᱢᱟᱡᱽ ᱨᱮᱭᱟᱜ ᱟᱹᱰᱤ ᱢᱟᱨᱟᱝ ᱫᱷᱚᱱ ᱥᱚᱢᱯᱚᱫ ᱠᱟᱱᱟ ᱵᱮᱴᱟ᱾ ᱟᱨ ᱟᱢ ᱛᱮᱦᱮᱧ ᱱᱚᱣᱟᱢ ᱨᱟᱹᱯᱩᱫ ᱜᱤᱰᱤ ᱠᱟᱜ ᱞᱟᱹᱜᱤᱫ ᱵᱮᱴᱟ, ᱱᱚᱣᱟ ᱛᱮᱦᱮᱧ ᱨᱟᱹᱯᱩᱫ ᱜᱤᱰᱤ ᱠᱟᱜ ᱞᱟᱹᱜᱤᱫ ᱨᱮ᱾ ᱵᱟᱵᱟ, ᱤᱧᱟᱹᱜ ᱠᱟᱛᱷᱟ ᱡᱚᱠᱷᱚᱱ ᱵᱟᱝ ᱪᱟᱞᱟᱣ ᱞᱮᱱᱟ, ᱮᱱᱛᱮ ᱠᱷᱟᱱ ᱤᱧ ᱫᱚ ᱚᱠᱚᱭᱟᱜ ᱠᱟᱛᱷᱟ ᱵᱟᱹᱧ ᱟᱸᱡᱚᱢᱟ᱾ ᱵᱟᱝ ᱵᱮᱴᱟ᱾ ᱢᱮᱛᱟᱢ ᱠᱟᱹᱱᱟᱹᱧ ᱫᱮ᱾ ᱵᱟᱝ ᱵᱮᱴᱟ, ᱵᱟᱝ᱾ ᱮ ᱵᱮᱴᱟ, ᱱᱚᱣᱟ ᱫᱷᱚᱨᱚᱢ ᱨᱮᱭᱟᱜ ᱴᱟᱢᱟᱠ ᱛᱟᱞᱟ ᱠᱩᱞᱦᱤ ᱨᱮ ᱵᱟᱦᱟ ᱥᱚᱦᱨᱟᱭ ᱨᱮ ᱦᱚᱯᱚᱱ ᱮᱨᱟ ᱡᱟᱶᱟᱭ ᱜᱚᱢᱠᱮ ᱟᱹᱰᱤ ᱡᱷᱚᱢᱚᱨ ᱡᱷᱚᱢᱚᱨ ᱠᱚ ᱮᱱᱮᱡ ᱥᱮᱨᱮᱧᱟ ᱵᱮᱴᱟ᱾ ᱟᱨ ᱟᱢ ᱛᱮᱦᱮᱧ ᱱᱚᱣᱟᱢ ᱨᱟᱹᱯᱩᱫ ᱜᱤᱰᱤ ᱠᱟᱜ ᱞᱟᱹᱜᱤᱫ ᱦᱤᱨᱠᱟᱹ ᱟᱹᱲᱤᱥᱟᱜ ᱠᱟᱱᱟ ᱵᱮᱴᱟ᱾ ᱦᱮᱸ, ᱚᱱᱟ ᱴᱟᱢᱟᱠ ᱠᱷᱟᱹᱛᱤᱨ ᱜᱮᱛᱚ ᱟᱢᱟᱜ ᱱᱩᱱᱟᱹᱜ ᱜᱚᱨᱚᱵᱽ ᱛᱟᱢ᱾ ᱦᱮᱸ᱾ ᱚᱱᱟ ᱠᱷᱟᱹᱛᱤᱨ ᱜᱮᱛᱚ ᱥᱚᱨᱮᱥ ᱱᱟᱪᱚᱱᱤ ᱪᱷᱟᱯᱚᱞ ᱵᱟᱢ ᱫᱚᱦᱚ ᱦᱚᱪᱚᱭ ᱠᱟᱱᱟ᱾ ᱵᱮᱴᱟ ᱵᱟᱝ᱾ ᱵᱟᱵᱟ, ᱵᱷᱟᱜᱮ ᱵᱷᱟᱜᱮ ᱛᱮ ᱮᱢᱟᱹᱧ ᱠᱷᱟᱱ ᱵᱷᱟᱜᱮ ᱜᱮ᱾ ᱦᱮᱸ, ᱵᱮᱴᱟ᱾ ᱵᱟᱝᱠᱷᱟᱱ? ᱵᱟᱝᱟ ᱵᱮᱴᱟ, ᱟᱢ ᱫᱚ ᱪᱮᱫ ᱦᱚᱸ ᱵᱟᱢ ᱵᱩᱡᱷᱟᱹᱣᱟ᱾ ᱟᱢ ᱫᱚ ᱪᱮᱫ ᱦᱚᱸ ᱵᱟᱢ ᱵᱩᱡᱷᱟᱹᱣᱟ, ᱵᱟᱢ ᱵᱩᱡᱷᱟᱹᱣᱟ᱾ ᱟᱢ ᱫᱚ ᱵᱟᱢ ᱵᱩᱡᱽ ᱜᱮᱭᱟ᱾ ᱟᱢ ᱫᱚ ᱵᱟᱢ ᱵᱩᱡᱽ ᱜᱮᱭᱟ᱾ ᱚᱱᱟ ᱛᱮᱜᱮ ᱛᱚ ᱫᱤᱥᱟᱹ ᱦᱮᱡ ᱟᱹᱧ ᱠᱟᱱᱟ ᱵᱮᱴᱟ᱾ ᱯᱟᱹᱦᱤᱞ ᱦᱟᱯᱲᱟᱢ ᱠᱚᱣᱟᱜ ᱠᱟᱛᱷᱟ ᱯᱩᱨᱩᱫᱷᱩᱞ ᱠᱚᱴᱷᱮᱱ ᱟᱸᱡᱚᱢ ᱟᱠᱟᱫᱟ᱾ ᱟᱠᱟᱞ ᱥᱮᱨᱢᱟ ᱨᱮ ᱢᱟᱹᱡᱷᱤ ᱪᱷᱟᱴᱠᱟ ᱨᱮ ᱜᱮᱡ ᱜᱩᱨᱤᱡ ᱠᱟᱛᱮ ᱞᱟᱜᱽᱲᱮ ᱠᱚ ᱮᱱᱮᱡ ᱥᱮᱨᱮᱧ ᱞᱮᱫᱟ ᱵᱮᱴᱟ᱾ ᱛᱩᱢᱫᱟᱜ ᱴᱟᱢᱟᱠ ᱛᱤᱨᱭᱳ ᱵᱟᱱᱟᱢ ᱨᱮᱱᱟᱜ ᱥᱟᱰᱮ ᱟᱸᱡᱚᱢ ᱛᱮ ᱥᱚᱨᱚᱜᱽ ᱯᱩᱨᱤ ᱛᱟᱞ ᱛᱟᱞᱟᱣ ᱞᱮᱱᱟ ᱵᱮᱴᱟ᱾ ᱛᱚᱲᱮ ᱥᱩᱛᱟᱹᱢ ᱛᱮ ᱵᱚᱸᱜᱟ ᱵᱩᱨᱩ ᱫᱮᱵᱟᱞᱳᱠ ᱠᱚ ᱫᱷᱟᱹᱨᱛᱤ ᱯᱩᱨᱤ ᱛᱮᱠᱚ ᱦᱮᱡ ᱞᱮᱱᱟ ᱵᱮᱴᱟ᱾ ᱮᱱᱮᱡ ᱥᱮᱨᱮᱧ ᱠᱟᱛᱮ ᱥᱚᱨᱚᱜᱽ ᱯᱩᱨᱤ ᱛᱮᱠᱚ ᱨᱟᱠᱟᱵ ᱮᱱᱟ ᱵᱮᱴᱟ᱾ ᱟᱨ ᱫᱷᱟᱹᱨᱛᱤ ᱯᱩᱨᱤ ᱨᱮ ᱡᱷᱟᱨ ᱡᱷᱟᱨᱮ ᱫᱟᱜ ᱡᱟᱹᱲᱤ ᱠᱮᱫᱟ ᱵᱮᱴᱟ᱾ ᱟᱨ ᱛᱤᱦᱤᱧ ᱱᱚᱣᱟ ᱫᱷᱚᱨᱚᱢ ᱨᱮᱭᱟᱜ ᱴᱟᱢᱟᱠ ᱦᱤᱨᱠᱟᱹ ᱟᱹᱲᱤᱥᱟᱜ ᱠᱟᱱᱟᱢ, ᱨᱟᱹᱯᱩᱫ ᱜᱤᱰᱤ ᱠᱟᱜ ᱞᱟᱹᱜᱤᱫ ᱮᱢ᱾ ᱵᱟᱵᱟ, ᱚᱱᱟ ᱟᱢᱟᱜ ᱢᱚᱱ ᱜᱚᱲᱟ ᱠᱟᱹᱦᱱᱤ ᱟᱸᱡᱚᱢ ᱞᱟᱹᱜᱤᱫ ᱚᱠᱛᱚ ᱵᱟᱹᱱᱩᱜ ᱛᱤᱧᱟ᱾ ᱵᱟᱝᱟ ᱵᱮᱴᱟ᱾ ᱢᱮᱛᱟᱢ ᱠᱟᱹᱱᱟᱹᱧ ᱫᱮ᱾ ᱵᱟᱝᱟ ᱵᱮᱴᱟ, ᱵᱟᱝ᱾ ᱵᱟᱢ ᱮᱢᱟ᱾ ᱵᱟᱝ᱾ ᱵᱟᱢ ᱮᱢᱟ᱾ ᱵᱟᱝ ᱵᱮᱴᱟ᱾ ᱵᱟᱵᱟ᱾ ᱵᱟᱝ ᱵᱮᱴᱟ, ᱵᱟᱝ᱾ ᱢᱮᱛᱟᱢ ᱠᱟᱹᱱᱟᱹᱧ ᱫᱮ᱾ ᱱᱚᱣᱟ ᱫᱚ ᱛᱤᱱᱟᱹᱜ ᱪᱮᱦᱨᱟ ᱥᱟᱰᱮ ᱠᱟᱱᱟ, ᱱᱚᱣᱟ ᱫᱚ᱾ ᱩᱱᱟᱹᱜ ᱛᱟᱢ ᱫᱤᱞ ᱫᱟᱲᱮ, ᱩᱱᱟᱹᱜ ᱛᱟᱢ ᱥᱟᱦᱚᱥ, ᱵᱟᱵᱟ ᱢᱮᱱᱟ ᱥᱟᱱᱛᱟᱲ ᱦᱚᱲᱢᱚ ᱨᱮ ᱪᱮᱫ ᱮᱢ ᱪᱤᱠᱟᱹᱭᱟ? ᱮ ᱱᱟᱦᱟ, ᱱᱩᱭ ᱵᱟᱵᱟ ᱜᱮ ᱵᱟᱞᱮ ᱵᱮᱠᱮᱨ ᱵᱮᱠᱮᱨ ᱠᱷᱚᱱᱮ ᱦᱟᱨᱟ ᱵᱩᱨᱩ ᱠᱮᱫ ᱵᱚᱱᱟ, ᱟᱨ ᱩᱱᱤ ᱵᱟᱵᱟ ᱪᱮᱛᱟᱱ ᱨᱮ ᱛᱤᱧ ᱱᱚᱡᱚᱨ ᱠᱟᱹᱢᱤ ᱞᱮᱠᱷᱟᱱ᱾ ᱮᱭ, ᱮᱭ, ᱮᱭ ᱱᱟᱦᱟ, ᱮ ᱟᱢ ᱫᱚᱢ ᱵᱚᱫᱢᱟᱭᱤᱥ ᱜᱮᱭᱟ, ᱟᱢ ᱫᱚᱢ ᱞᱚᱢᱯᱚᱴ ᱜᱮᱭᱟ, ᱟᱢ ᱫᱚ ᱪᱷᱟᱯᱚᱞᱟ ᱮᱱᱮᱡ ᱥᱮᱨᱮᱧ ᱛᱮᱢ ᱮᱠᱞᱟ ᱩᱛᱟᱹᱨ ᱠᱟᱱᱟ᱾ ᱩᱱᱤ ᱪᱷᱟᱯᱚᱞᱟ ᱮᱱᱮᱡ ᱛᱤᱨᱮ ᱠᱚ ᱪᱩᱯᱩᱫ ᱦᱚᱪᱚ ᱟᱠᱟᱱᱟ᱾ ᱭᱟ, ᱱᱚᱛᱮ ᱠᱚᱭᱚᱜ ᱢᱮ᱾ ᱭᱟ, ᱡᱟᱦᱟᱸᱭ ᱵᱟᱵᱟ ᱠᱟᱹᱴᱤᱡ ᱠᱷᱚᱱᱟᱜ ᱞᱚᱠᱷᱟ ᱦᱟᱨᱟ ᱠᱮᱫ ᱢᱮᱭᱟ, ᱭᱟ, ᱱᱩᱭ ᱵᱟᱵᱟ ᱠᱷᱚᱱ ᱪᱷᱟᱯᱚᱞᱮ ᱥᱚᱨᱮᱥᱮᱱ ᱛᱟᱢᱟ, ᱪᱷᱟᱯᱚᱞ᱾ ᱵᱟᱵᱟ, ᱱᱟᱦᱟᱜ ᱫᱚ ᱟᱞᱚᱵᱤᱱ ᱫᱟᱞᱮᱭᱟ ᱵᱮᱴᱟ᱾ ᱩᱱᱤ ᱫᱚ ᱵᱩᱡᱽ ᱜᱮᱭᱟ᱾ ᱵᱟᱵᱟ᱾ ᱩᱱᱤ ᱫᱚ ᱪᱮᱫ ᱦᱚᱸ ᱵᱟᱭ ᱵᱩᱡᱷᱟᱹᱣᱟ ᱵᱮᱴᱟ᱾ ᱩᱱᱤ ᱫᱚ ᱪᱮᱫ ᱦᱚᱸ ᱵᱟᱭ ᱵᱩᱡᱷᱟᱹᱣᱟ᱾ ᱵᱟᱵᱟ, ᱟᱹᱞᱤᱧᱟᱜ ᱢᱮᱫ ᱥᱟᱢᱟᱝ ᱨᱮ ᱫᱟᱞ ᱛᱚᱞ ᱢᱮᱭᱟᱭ᱾ ᱟᱹᱞᱤᱧ ᱫᱚ ᱪᱤᱠᱟᱹ ᱛᱮᱞᱤᱧ ᱥᱟᱦᱟᱣᱟ ᱵᱟᱵᱟ? ᱟᱹᱞᱤᱧ ᱫᱚ ᱪᱤᱠᱟᱹ ᱛᱮᱞᱤᱧ ᱥᱟᱦᱟᱣᱟ? ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ᱾ ᱤᱧᱟᱹᱜ ᱢᱮᱫ ᱥᱟᱢᱟᱝ ᱨᱮ, ᱮ ᱵᱮᱴᱟ, ᱮ ᱵᱮᱴᱟ, ᱥᱤᱢ ᱞᱮᱠᱟ ᱯᱮ ᱛᱩᱯᱩᱫ ᱛᱟᱯᱟᱢᱟ᱾ ᱤᱧ ᱫᱚ ᱪᱤᱠᱟᱹᱛᱮ ᱧᱮᱞ ᱥᱟᱦᱟᱣ ᱵᱮᱴᱟ? ᱤᱧ ᱫᱚ ᱪᱤᱠᱟᱹᱛᱮ ᱧᱮᱞ ᱥᱟᱦᱟᱣ ᱵᱮᱴᱟ? ᱤᱧ ᱫᱚ ᱪᱤᱠᱟᱹᱛᱮ ᱧᱮᱞ ᱥᱟᱦᱟᱣ? ᱵᱟᱵᱟ, ᱵᱟᱵᱟ, ᱞᱚᱦᱚᱫ ᱠᱟᱱᱛᱷᱟ ᱞᱮᱠᱟᱭ ᱠᱚᱪᱞᱟᱣ ᱠᱮᱫ ᱢᱮᱭᱟ, ᱮᱱᱛᱮ ᱨᱮᱦᱚᱸ ᱱᱟᱦᱟᱜ ᱪᱮᱛᱟᱱ ᱨᱟᱹᱜᱤ ᱟᱹᱲᱤᱥ ᱵᱟᱝ ᱪᱟᱞᱟᱣ ᱠᱟᱛᱮ ᱫᱩᱞᱟᱹᱲ ᱥᱟᱨᱥᱟᱜ ᱠᱟᱱ ᱛᱟᱢᱟ ᱵᱟᱵᱟ, ᱫᱩᱞᱟᱹᱲ ᱥᱟᱨᱥᱟᱜ ᱠᱟᱱ ᱛᱟᱢᱟ ᱵᱟᱵᱟ᱾ ᱵᱟᱵᱟ, ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ ᱵᱟᱵᱟ᱾ ᱵᱟᱵᱟ, ᱤᱠᱟᱹ ᱠᱟᱹᱧ ᱢᱮ ᱵᱟᱵᱟ᱾ ᱤᱧ ᱫᱚ ᱤᱠᱟᱹ ᱠᱟᱹᱧ ᱢᱮ᱾ ᱵᱟᱵᱟ, ᱛᱮᱦᱮᱧ ᱪᱷᱟᱯᱚᱞᱟᱜ ᱨᱚᱲ ᱞᱟᱸᱫᱟ ᱛᱮ ᱟᱵᱚ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱞᱟᱭ ᱞᱟᱠᱪᱟᱨ, ᱮᱱᱮᱡ ᱥᱮᱨᱮᱧ ᱡᱚᱛᱚ ᱦᱤᱲᱤᱧ ᱪᱟᱵᱟ ᱞᱮᱫᱟ ᱵᱟᱵᱟ᱾ ᱦᱤᱲᱤᱧ ᱪᱟᱵᱟ ᱞᱮᱫᱟ ᱵᱟᱵᱟ᱾ ᱟᱢ ᱪᱮᱛᱟᱱ ᱨᱮ ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ ᱵᱟᱵᱟ, ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ ᱵᱟᱵᱟ᱾ ᱫᱟᱞᱤᱧ ᱢᱮ ᱵᱟᱵᱟ, ᱫᱟᱞᱤᱧ ᱢᱮ᱾ ᱫᱟᱞᱤᱧ ᱢᱮ ᱵᱟᱵᱟ, ᱫᱟᱞᱤᱧ ᱢᱮ᱾ ᱦᱳᱭ᱾ ᱮ ᱵᱮᱴᱟ, ᱟᱢ ᱛᱮ ᱟᱢᱟᱜ ᱵᱷᱩᱞ ᱡᱚᱠᱷᱚᱱᱮᱢ ᱵᱩᱡᱷᱟᱹᱣ ᱠᱟᱫᱟ, ᱟᱹᱰᱤ ᱨᱟᱹᱥᱠᱟᱹ, ᱟᱹᱰᱤ ᱜᱚᱨᱚᱵᱤᱧ ᱵᱩᱡᱷᱟᱹᱣ ᱮᱫᱟ ᱵᱮᱴᱟ, ᱟᱹᱰᱤ ᱜᱚᱨᱚᱵᱤᱧ ᱵᱩᱡᱷᱟᱹᱣ ᱮᱫᱟ᱾ ᱮᱭ ᱱᱟᱦᱟᱜ ᱵᱚᱠᱚ᱾ ᱦᱮᱭᱟ, ᱵᱟᱵᱟ ᱫᱚ ᱵᱟᱵᱟ ᱜᱮ᱾ ᱦᱮᱭᱟ, ᱵᱟᱵᱟ ᱫᱚ ᱵᱚᱸᱜᱟ ᱢᱟᱨᱟᱝ᱾ ᱦᱮᱭᱟ, ᱵᱟᱵᱟ ᱫᱚ ᱪᱟᱸᱫᱚ ᱢᱟᱨᱟᱝ᱾ ᱦᱮᱭᱟ, ᱵᱟᱵᱟ ᱫᱚᱭ ᱮᱜᱮᱨ ᱨᱮᱦᱚᱸ, ᱦᱮᱭᱟ, ᱵᱟᱵᱟ ᱫᱚᱭ ᱨᱚᱦᱮᱫ ᱨᱮᱦᱚᱸ, ᱥᱟᱦᱟᱣ ᱞᱟᱦᱟ ᱦᱩᱭᱩᱜᱼᱟ ᱭᱟ ᱵᱚᱠᱚᱧ᱾ ᱦᱮᱭᱟ ᱵᱚᱠᱚᱧ, ᱟᱢ ᱨᱮᱱ ᱟᱭᱳ ᱵᱟᱵᱟ ᱟᱢ ᱜᱮ ᱡᱩᱫᱤ ᱵᱟᱢ ᱟᱭᱳ ᱵᱟᱵᱟᱣᱟᱭᱟ, ᱦᱮᱭᱟ ᱢᱟᱥᱮ ᱞᱟᱹᱭ ᱢᱮ, ᱦᱮᱭᱟ ᱮᱴᱟᱜ ᱦᱚᱲ ᱫᱚ ᱪᱤᱠᱟᱹ ᱛᱮᱠᱚ ᱟᱭᱳ ᱵᱟᱵᱟᱣᱟᱭᱟ? ᱫᱟᱫᱟ᱾ ᱮᱭ ᱵᱚᱠᱚᱧ, ᱟᱢᱟᱜ ᱞᱟᱭ ᱞᱟᱠᱪᱟᱨ ᱡᱟᱹᱛᱤ ᱫᱷᱚᱨᱚᱢ ᱥᱮᱨᱣᱟ ᱥᱟᱶᱛᱟ᱾ ᱮᱭᱟ, ᱟᱢ ᱜᱮ ᱡᱩᱫᱤ ᱵᱟᱢ ᱫᱩᱞᱟᱹᱲᱟ, ᱮᱭᱟ, ᱢᱟᱥᱮ ᱞᱟᱹᱭ ᱢᱮ, ᱮᱭᱟ, ᱢᱟᱥᱮ ᱞᱟᱹᱭ ᱢᱮ, ᱮᱭᱟ, ᱮᱴᱟᱜ ᱦᱚᱲ ᱫᱚ ᱪᱤᱠᱟᱹ ᱛᱮᱠᱚ ᱫᱩᱞᱟᱹᱲᱟ? ᱫᱟᱫᱟ᱾ ᱮᱭᱟ, ᱟᱢ ᱜᱮ ᱛᱚ ᱵᱚᱭᱦᱟ ᱫᱚᱨᱚᱫᱤᱭᱟᱹ ᱥᱩᱥᱟᱹᱨᱤᱭᱟᱹ, ᱮᱭᱟ, ᱱᱚᱛᱮ ᱦᱩᱞᱜᱟᱹᱨᱤᱭᱟᱹ᱾ ᱥᱚᱛᱚ ᱠᱚᱢ ᱥᱮ ᱱᱟᱜᱟᱢᱤᱭᱟᱹ᱾ ᱮᱭᱟ, ᱨᱚᱦᱚᱭᱟᱠᱚ ᱚᱞ ᱪᱤᱠᱤ ᱚᱞ ᱯᱟᱹᱨᱥᱤ᱾ ᱮᱭᱟ, ᱥᱚᱱᱚᱛ ᱰᱟᱦᱟᱨ ᱛᱮ ᱥᱚᱛᱚ ᱠᱟᱠᱚ ᱥᱟᱶᱛᱟ᱾ ᱮᱭᱟ, ᱩᱱᱠᱩ ᱜᱮ ᱛᱚ ᱚᱞᱚᱜ ᱠᱚᱲᱟ ᱫᱮᱭᱟ ᱵᱚᱠᱚᱧ᱾ ᱫᱟᱫᱟ᱾ ᱩᱱᱠᱩ ᱜᱮ ᱛᱚ ᱚᱞᱚᱜ ᱠᱚᱲᱟ ᱫᱚ᱾ ᱫᱟᱫᱟ᱾ ᱛᱮᱦᱮᱧ ᱵᱩᱡᱷᱟᱹᱣ ᱛᱤᱭᱳᱜ ᱫᱟᱲᱮ ᱠᱟᱹᱫᱟᱹᱧ ᱫᱟᱫᱟ᱾ ᱤᱧ ᱫᱚ ᱟᱹᱰᱤ ᱢᱟᱨᱟᱝ ᱤᱧ ᱵᱷᱩᱞ ᱟᱠᱟᱫᱟ᱾ ᱤᱧ ᱫᱚ ᱟᱹᱰᱤ ᱢᱟᱨᱟᱝ ᱤᱧ ᱯᱟᱯ ᱟᱠᱟᱫᱟ᱾ ᱮᱭᱟ ᱵᱚᱠᱚᱧ, ᱛᱮᱦᱮᱧ ᱟᱢᱛᱮ ᱟᱢᱟᱜ ᱵᱷᱩᱞᱮᱢ ᱵᱩᱡᱷᱟᱹᱣ ᱛᱤᱭᱳᱜ ᱠᱮᱫᱟ᱾ ᱟᱹᱰᱤ ᱨᱟᱹᱥᱠᱟᱹ, ᱟᱹᱰᱤ ᱜᱚᱨᱚᱵ ᱤᱧ ᱵᱩᱡᱷᱟᱹᱣ ᱫᱟ ᱭᱟ ᱵᱚᱠᱚᱧ, ᱟᱹᱰᱤ ᱜᱚᱨᱚᱵ ᱤᱧ ᱵᱩᱡᱷᱟᱹᱣ ᱫᱟ᱾ ᱫᱟᱫᱟ᱾ ᱱᱚᱝᱠᱟ ᱜᱮ ᱡᱩᱫᱤ ᱫᱤᱥᱚᱢ ᱨᱮᱱ ᱢᱟᱹᱭ ᱵᱟᱹᱵᱩ ᱛᱟᱠᱚ ᱠᱚ ᱵᱩᱡᱷᱟᱹᱣ ᱠᱮᱭᱟ, ᱮᱭᱟ ᱵᱚᱠᱚᱧ, ᱮᱱ ᱪᱮᱠᱟ ᱚᱱᱟ ᱫᱚᱝ ᱞᱟᱜᱽᱲᱮ ᱵᱟᱦᱟ ᱥᱚᱦᱨᱟᱭ ᱨᱮ, ᱮᱭᱟ, ᱪᱷᱟᱯᱚᱞ ᱫᱚ ᱵᱟᱭ ᱵᱚᱞᱚ ᱠᱚᱜᱼᱟ᱾ ᱫᱟᱫᱟ᱾ ᱪᱷᱟᱯᱚᱞ ᱫᱚ ᱵᱟᱭ ᱵᱚᱞᱚ ᱠᱚᱜᱼᱟ᱾ ᱫᱟᱫᱟ᱾ ᱤᱧᱤᱧ ᱵᱟᱲᱟᱭᱟ, ᱟᱯᱮ ᱪᱷᱟᱯᱚᱞ ᱮᱱᱮᱡ ᱛᱮ ᱢᱚᱱᱮ ᱡᱤᱣᱤ ᱨᱮ ᱨᱟᱹᱥᱠᱟᱹ ᱫᱚ ᱥᱟᱰᱮ ᱪᱟᱵᱟᱣ ᱠᱟᱱ ᱛᱟᱯᱮᱭᱟ᱾ ᱫᱟᱫᱟ᱾ ᱛᱚᱵᱮ ᱱᱤᱭᱟᱹ ᱠᱟᱛᱷᱟ ᱦᱚᱸᱯᱮ ᱵᱟᱲᱟᱭ ᱜᱮᱭᱟ ᱵᱚᱠᱚᱧ? ᱮᱭᱟ, ᱯᱚᱨ ᱵᱷᱚᱨᱥᱟ ᱫᱩᱨᱜᱟ ᱯᱩᱡᱟ, ᱮᱭᱟ, ᱥᱤᱝᱜᱟᱨ ᱠᱚ ᱠᱮᱥᱮᱴ ᱵᱟᱠᱚ ᱩᱰᱩᱠ ᱞᱮᱠᱷᱟᱱ ᱟᱢ ᱰᱤᱡᱮ ᱰᱮᱱᱥᱟᱨ ᱵᱟᱢ ᱮᱱᱮᱡ ᱫᱟᱲᱮᱭᱟᱜᱼᱟ ᱵᱚᱠᱚᱧ᱾ ᱫᱟᱫᱟ᱾ ᱚᱱᱟᱛᱮ ᱤᱧᱤᱧ ᱢᱮᱱᱫᱟ, ᱚᱱᱟᱛᱮ ᱤᱧᱤᱧ ᱢᱮᱱ, ᱟᱢ ᱫᱚ ᱵᱟᱦᱟ ᱥᱚᱦᱨᱟᱭ ᱫᱚᱝ ᱞᱟᱜᱽᱲᱮ ᱟᱠᱷᱲᱟ ᱨᱮ ᱟᱢ ᱛᱮ ᱟᱢ ᱥᱮᱨᱮᱧ ᱢᱮᱭᱟ ᱵᱚᱠᱚᱧ᱾ ᱫᱟᱫᱟ᱾ ᱟᱢ ᱛᱮ ᱟᱢ ᱥᱮᱨᱮᱧ ᱢᱮ᱾ ᱫᱟᱫᱟ᱾ ᱟᱢ ᱛᱮ ᱟᱢ ᱛᱩᱢᱫᱟᱜ ᱴᱟᱢᱟᱠ ᱨᱩᱭ ᱢᱮ᱾ ᱫᱟᱫᱟ᱾ ᱮᱭᱟ ᱵᱚᱠᱚᱧ, ᱵᱟᱢ ᱵᱟᱲᱟᱭ ᱠᱷᱟᱱ ᱫᱚᱝ ᱞᱟᱜᱽᱲᱮ ᱵᱟᱦᱟ ᱥᱟᱞ ᱨᱮ, ᱮᱭᱟ, ᱢᱟᱨᱟᱝᱵᱟ ᱛᱟᱠᱚ ᱥᱟᱝ, ᱦᱚᱯᱚᱱᱵᱟ ᱛᱟᱠᱚ ᱥᱟᱝ ᱫᱩᱲᱩᱵ ᱯᱟᱱᱛᱮ ᱠᱟᱛᱮ ᱛᱩᱢᱫᱟᱜ ᱴᱟᱢᱟᱠ ᱨᱩ ᱫᱚ ᱴᱷᱟᱹᱣᱠᱟᱹᱭ ᱢᱮᱭᱟ ᱵᱚᱠᱚᱧ᱾ ᱫᱟᱫᱟ᱾ ᱮᱭᱟ, ᱵᱟᱢ ᱵᱟᱲᱟᱭ ᱥᱮᱨᱮᱧ, ᱦᱟᱛᱚᱢ ᱛᱟᱠᱚ ᱥᱟᱝ, ᱫᱟᱹᱭ ᱛᱟᱠᱚ ᱥᱟᱝ ᱯᱟᱱᱛᱮ ᱠᱟᱛᱮ, ᱮᱭᱟ, ᱢᱟᱨᱮ ᱢᱟᱨᱮ ᱮᱱᱮᱡ ᱥᱮᱨᱮᱧ ᱫᱚ ᱥᱮᱬᱟᱭ ᱢᱮ᱾ ᱮᱭᱟ, ᱛᱚᱵᱮ ᱟᱹᱱᱤᱡ ᱜᱮᱛᱚ, ᱮᱭ ᱵᱚᱠᱚᱧ, ᱮᱭᱟ, ᱛᱚᱵᱮ ᱟᱹᱱᱤᱡ ᱜᱮ ᱟᱵᱚᱣᱟᱜ ᱞᱟᱠᱪᱟᱨ, ᱮᱭᱟ, ᱡᱟᱭ ᱡᱩᱜᱽ ᱡᱤᱭᱟᱹᱲ ᱛᱟᱦᱮᱱᱟ ᱭᱟ ᱵᱚᱠᱚᱧ, ᱡᱟᱭ ᱡᱩᱜᱽ ᱡᱤᱭᱟᱹᱲ ᱛᱟᱦᱮᱱᱟ᱾ ᱫᱟᱫᱟ᱾ ᱛᱮᱦᱮᱧ ᱪᱷᱟᱯᱚᱞᱟᱜ ᱫᱩᱞᱟᱹᱲ ᱫᱟᱬᱟ ᱨᱮ ᱩᱴᱩᱞ ᱴᱩᱢᱩᱞ ᱯᱟᱭᱨᱟ ᱮᱱᱮᱡ ᱠᱟᱛᱮ ᱦᱤᱲᱤᱧ ᱥᱟᱹᱨᱤ ᱞᱮᱫᱟᱹᱧ᱾ ᱪᱟᱹᱭ ᱪᱟᱢᱯᱟ ᱠᱚᱭᱰᱟ ᱵᱟᱫᱚᱞᱤ ᱜᱟᱲ ᱨᱮ ᱫᱩᱞ ᱫᱩᱞᱟᱹᱜ ᱠᱟᱱ ᱛᱩᱢᱫᱟᱜ ᱴᱟᱢᱟᱠ, ᱛᱤᱨᱭᱳ ᱵᱟᱱᱟᱢ᱾ ᱵᱚᱠᱚᱧ᱾ ᱦᱤᱲᱤᱧ ᱥᱟᱹᱨᱤ ᱞᱮᱫᱟᱹᱧ᱾ ᱫᱚᱝ ᱞᱟᱜᱽᱲᱮ ᱵᱟᱦᱟ ᱥᱚᱦᱨᱟᱭ ᱦᱤᱞᱤ ᱛᱟᱠᱚ ᱡᱷᱚᱢᱚᱨ ᱡᱷᱚᱢᱚᱨ ᱮᱱᱮᱡ ᱥᱮᱨᱮᱧ ᱥᱚᱦᱟᱜᱽ ᱫᱩᱞᱟᱹᱲ᱾ ᱵᱚᱠᱚᱧ᱾ ᱪᱷᱟᱯᱚᱞ, ᱤᱧ ᱫᱚ ᱤᱠᱟᱹ ᱠᱟᱹᱧ ᱢᱮ ᱪᱷᱟᱯᱚᱞ, ᱤᱧ ᱫᱚ ᱤᱠᱟᱹ ᱠᱟᱹᱧ ᱢᱮ᱾ ᱫᱟᱫᱟ, ᱟᱢᱟᱜ ᱢᱚᱪᱟ ᱠᱷᱚᱱ ᱱᱚᱝᱠᱟᱱ ᱠᱟᱛᱷᱟ᱾ ᱪᱷᱟᱯᱚᱞ᱾ ᱤᱫᱤ ᱢᱮᱭᱟᱹᱧ, ᱫᱚᱦᱚ ᱢᱮᱭᱟᱹᱧ ᱢᱮᱱ ᱠᱟᱛᱮ ᱜᱚᱴᱟ ᱦᱟᱴ, ᱯᱟᱛᱟ, ᱡᱟᱛᱨᱟ, ᱡᱟᱛᱟ ᱴᱟᱺᱰᱤ ᱨᱮᱞᱟᱝ ᱮᱱᱮᱡ ᱟᱹᱪᱩᱨ ᱞᱮᱫᱟ᱾ ᱢᱮᱱᱠᱷᱟᱱ ᱛᱤᱦᱤᱧ ᱱᱚᱜᱼᱚᱭ ᱛᱟᱢ ᱤᱧ ᱨᱮ ᱟᱢᱟᱜ ᱜᱚᱨᱚᱡᱽ ᱫᱩᱞᱟᱹᱲ᱾ ᱤᱠᱟᱹ ᱠᱟᱹᱧ ᱢᱮ ᱪᱷᱟᱯᱚᱞ᱾ ᱤᱧ ᱫᱚ ᱤᱠᱟᱹ ᱠᱟᱹᱧ ᱢᱮ᱾ ᱠᱟᱛᱷᱟ ᱮᱢ ᱠᱟᱛᱮ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ ᱪᱷᱟᱯᱚᱞ᱾ ᱱᱟᱦᱟ ᱫᱟ᱾ ᱵᱟᱹᱧ ᱫᱚᱦᱚ ᱫᱟᱲᱮᱭᱟᱜ ᱠᱟᱱᱟ᱾ ᱵᱟᱹᱧ ᱦᱚᱨᱚᱜ ᱫᱟᱲᱮᱭᱟᱜ ᱢᱮᱭᱟ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱚᱢ᱾ ᱵᱟᱹᱧ ᱵᱚᱦᱮᱞ ᱫᱟᱲᱮᱭᱟᱜ ᱢᱮᱭᱟ ᱤᱫᱤᱝ ᱴᱩᱰᱟᱹᱝ ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ᱾ ᱨᱚᱲ ᱞᱮᱫᱟ ᱞᱟᱝ ᱪᱷᱟᱯᱚᱞ, ᱞᱟᱸᱫᱟ ᱞᱮᱫᱟ ᱞᱟᱝ᱾ ᱱᱟᱦᱟ ᱫᱟ᱾ ᱜᱚᱴᱟ ᱴᱟᱺᱰᱤ ᱴᱩᱠᱩ ᱮᱱᱮᱡ ᱟᱹᱪᱩᱨ ᱞᱮᱫᱟ ᱞᱟᱝ᱾ ᱢᱮᱱᱠᱷᱟᱱ ᱛᱤᱦᱤᱧ ᱱᱚᱣᱟ ᱫᱩᱣᱟᱹᱨ ᱜᱟᱱᱟᱰᱤ ᱵᱟᱹᱧ ᱯᱟᱨᱚᱢ ᱫᱟᱲᱮᱭᱟᱜ ᱪᱷᱟᱯᱚᱞ᱾ ᱵᱟᱹᱧ ᱯᱟᱨᱚᱢ ᱫᱟᱲᱮᱭᱟᱜ ᱢᱮᱭᱟ᱾ ᱱᱟᱦᱟ ᱫᱟ᱾ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ ᱪᱷᱟᱯᱚᱞ᱾ ᱟᱢ ᱫᱚ ᱨᱩᱣᱟᱹᱲ ᱪᱟᱞᱟᱜ ᱢᱮ᱾ ᱱᱟᱦᱟ ᱫᱟ᱾ ᱟᱢ ᱤᱫᱤ ᱠᱟᱛᱮ ᱵᱟᱵᱟ ᱢᱮᱱᱮ᱾ ᱱᱟᱦᱟ ᱵᱮᱴᱟ᱾ ᱥᱟᱱᱛᱟᱲᱟᱜ ᱢᱟᱱ ᱥᱚᱢᱢᱟᱱ᱾ ᱢᱟᱨᱟᱝ ᱫᱟᱫᱟ ᱠᱷᱮᱨᱣᱟᱞ ᱢᱮᱱᱮ᱾ ᱚᱠᱚᱭ? ᱠᱷᱮᱨᱣᱟᱞ ᱠᱚᱣᱟᱜ ᱢᱟᱱ ᱢᱟᱹᱦᱤᱢᱟ ᱠᱩᱞᱦᱤ ᱫᱷᱩᱲᱤ ᱨᱮ ᱥᱮ ᱰᱟᱦᱟᱨ ᱫᱷᱩᱲᱤ ᱨᱮ ᱵᱟᱹᱧ ᱠᱚᱞᱥᱟ ᱢᱟᱜᱟᱞ ᱠᱮ ᱪᱷᱟᱯᱚᱞ᱾ ᱦᱳᱭ, ᱠᱚᱞᱥᱟ ᱢᱟᱜᱟᱞ ᱠᱮᱭᱟ᱾ ᱪᱷᱟᱯᱚᱞ, ᱟᱢ ᱟᱯᱱᱟᱨ ᱠᱟᱛᱮ ᱨᱤᱞᱤ ᱵᱤᱞᱤ ᱯᱚᱛᱟ ᱯᱷᱟᱨᱪᱟ ᱥᱟᱢᱟᱱᱚ ᱥᱟᱱᱛᱟᱲ ᱵᱟᱠᱷᱳᱞ ᱨᱮᱱᱟᱜ ᱵᱷᱤᱛ ᱯᱤᱸᱰᱟᱹ ᱨᱮ ᱠᱩᱭᱮ ᱠᱟᱪᱨᱟ ᱫᱚ ᱦᱳᱭ ᱞᱟᱛᱨᱟᱣ ᱪᱷᱟᱯᱚᱞ᱾ ᱦᱳᱭ ᱞᱟᱛᱨᱟᱣ᱾ ᱱᱟᱦᱟ ᱫᱟ᱾ ᱪᱷᱟᱯᱚᱞ᱾ ᱥᱤᱯᱤᱞᱟᱢᱟᱹᱧ ᱜᱟᱛᱮ, ᱥᱤᱯᱤᱞᱟᱹᱧ ᱢᱮ᱾ ᱫᱩᱞᱟᱹᱲᱟᱹᱧ ᱜᱟᱛᱮ, ᱫᱩᱞᱟᱹᱲᱟᱹᱧ ᱢᱮ᱾ ᱥᱤᱯᱤᱞᱟᱢᱟᱹᱧ ᱜᱟᱛᱮ, ᱥᱤᱯᱤᱞᱟᱹᱧ ᱢᱮ᱾ ᱫᱩᱞᱟᱹᱲᱟᱹᱧ ᱜᱟᱛᱮ, ᱫᱩᱞᱟᱹᱲᱟᱹᱧ ᱢᱮ᱾ ᱵᱤᱴᱤ ᱪᱷᱟᱯᱚᱞ, ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ᱾ ᱟᱹᱰᱤ ᱠᱚ ᱵᱩᱡᱽ ᱜᱮᱭᱟ ᱚᱠᱟ ᱵᱩᱜᱤ ᱚᱠᱟ ᱵᱟᱹᱲᱤᱡ, ᱪᱮᱫ ᱦᱚᱸ ᱵᱟᱝ ᱠᱚ ᱵᱩᱡᱷᱟᱹᱣᱟ᱾ ᱚᱱᱟ ᱠᱷᱟᱹᱛᱤᱨ ᱤᱧ ᱥᱟᱱᱛᱟᱲ ᱟᱢ ᱴᱷᱮᱱ ᱤᱠᱟᱹᱧ ᱠᱷᱚᱡᱚᱜ ᱠᱟᱱᱟ᱾ ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ, ᱟᱢᱟᱜ ᱨᱚᱲ ᱞᱟᱸᱫᱟ ᱨᱩᱯ ᱦᱚᱲᱢᱚ ᱛᱮᱢ ᱟᱯᱚᱱ ᱟᱯᱱᱟᱨ ᱞᱮᱫ ᱠᱚ ᱨᱮᱦᱚᱸ, ᱱᱩᱭ ᱦᱚᱸᱛᱚ ᱵᱟᱝᱟ ᱥᱟᱱᱛᱟᱲ ᱵᱟᱭ ᱵᱟᱹᱦᱩ ᱠᱤᱢᱤᱱ ᱫᱟᱲᱮᱭᱟᱜ ᱢᱮᱭᱟ᱾ ᱵᱟᱵᱟ᱾ ᱟᱢ ᱟᱯᱱᱟᱨ ᱞᱮᱠᱟ ᱤᱧ ᱨᱮᱱ ᱦᱚᱯᱚᱱᱟᱜ ᱫᱟᱲᱮ ᱵᱟᱹᱱᱩᱜ ᱛᱟᱠᱚᱣᱟ᱾ ᱞᱮᱸᱜᱟ ᱛᱤᱨᱮ ᱢᱮᱲᱦᱮᱫ ᱥᱟᱠᱟᱢ, ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ ᱵᱟᱝᱞᱮ ᱮᱢ ᱫᱟᱲᱮᱭᱟᱜ ᱢᱮᱭᱟ᱾ ᱵᱟᱦᱟ ᱥᱚᱦᱨᱟᱭ ᱞᱮᱠᱟ ᱵᱟᱝᱞᱮ ᱚᱲᱟᱜ ᱛᱟᱞᱟ ᱫᱟᱲᱮᱭᱟᱜ ᱢᱮᱭᱟ᱾ ᱛᱚᱵᱮ ᱟᱢ ᱫᱚ ᱢᱚᱱᱮᱨᱮ ᱠᱚᱥᱴᱚ ᱫᱚ ᱟᱞᱚᱢ ᱵᱩᱡᱷᱟᱹᱣᱟ᱾ ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ ᱜᱮᱥᱮ ᱫᱚᱝ ᱞᱟᱜᱽᱲᱮ ᱵᱟᱦᱟ ᱥᱚᱦᱨᱟᱭ ᱞᱮᱠᱟ ᱵᱟᱝᱞᱮ ᱟᱯᱱᱟᱨ ᱫᱟᱲᱮᱭᱟᱜ ᱢᱮᱭᱟ᱾ ᱵᱟᱵᱟ᱾ ᱦᱮ ᱛᱚᱵᱮ ᱱᱤᱭᱟᱹ ᱛᱟᱭᱚᱢ ᱱᱚᱝᱠᱟᱱ ᱦᱚᱲ ᱥᱟᱞᱟᱜ ᱨᱚᱲ ᱞᱟᱸᱫᱟᱭᱟ, ᱱᱚᱝᱠᱟ ᱨᱩᱥᱤᱠᱟ ᱥᱟᱞᱟᱜ ᱮᱱᱮᱡ ᱥᱮᱨᱮᱧᱟ, ᱡᱟᱦᱟᱸ ᱫᱚ ᱠᱩᱥᱤ ᱨᱟᱹᱥᱠᱟᱹ ᱨᱮ ᱫᱚᱦᱚ ᱫᱟᱲᱮᱭᱟᱢᱟ᱾ ᱛᱚᱵᱮ ᱱᱤᱭᱟᱹ ᱛᱟᱭᱚᱢ ᱟᱢ ᱚᱠᱟ ᱦᱚᱨ, ᱚᱠᱟ ᱰᱟᱦᱟᱨ ᱛᱮ ᱥᱟᱱᱛᱟᱲ ᱵᱟᱠᱚ ᱨᱮ ᱯᱟᱹᱣᱲᱤ ᱜᱤᱰᱤ ᱞᱮᱫᱟ, ᱚᱱᱟ ᱦᱚᱨ, ᱚᱱᱟ ᱰᱟᱦᱟᱨ ᱛᱮᱜᱮ ᱪᱟᱞᱟᱣ ᱡᱚᱝ ᱢᱮ᱾ ᱦᱮᱸ, ᱪᱷᱟᱯᱚᱞ, ᱦᱮᱸ᱾ ᱫᱚᱝ ᱞᱟᱜᱽᱲᱮ ᱵᱟᱦᱟ ᱥᱚᱦᱨᱟᱭ ᱟᱛᱮ ᱜᱮ ᱵᱟᱧᱪᱟᱣ ᱫᱚ ᱛᱟᱦᱮᱱ ᱦᱩᱭᱩᱜ ᱛᱟᱞᱮᱭᱟ᱾ ᱥᱟᱹᱨᱤ ᱥᱚᱦᱨᱟᱭ ᱨᱮᱫᱚ ᱫᱷᱩᱛᱤ ᱨᱮᱦᱚᱸ ᱯᱟᱹᱧᱪᱤ ᱨᱮᱦᱚᱸ ᱡᱚᱦᱚᱨᱚᱜ ᱜᱮ ᱛᱟᱞᱮᱭᱟ᱾ ᱫᱚᱝ ᱞᱟᱜᱽᱲᱮ ᱵᱟᱦᱟ ᱥᱚᱦᱨᱟᱭ ᱨᱮ ᱨᱟᱹᱥᱠᱟᱹ ᱫᱚ ᱥᱟᱲᱮᱨᱚᱜ ᱜᱮ ᱛᱟᱞᱮᱭᱟ᱾ ᱫᱟᱫᱟ᱾ ᱫᱚᱝ ᱞᱟᱜᱽᱲᱮ ᱵᱟᱦᱟ ᱥᱚᱦᱨᱟᱭ ᱰᱟᱱᱴᱟ ᱞᱩᱜᱽᱲᱤ ᱢᱮᱱᱟᱜ ᱠᱚᱫᱚ ᱱᱚᱣᱟ ᱥᱟᱱᱛᱟᱲ ᱵᱟᱠᱷᱳᱞ ᱨᱮ, ᱱᱚᱣᱟ ᱠᱷᱮᱨᱣᱟᱞ ᱵᱟᱠᱷᱳᱞ ᱨᱮ᱾ ᱚᱲᱟᱜ ᱯᱮᱨᱮᱡ ᱫᱷᱚᱱ ᱫᱩᱨᱤᱵᱽ ᱴᱟᱠᱟ ᱯᱚᱭᱥᱟ, ᱜᱚᱲᱟ ᱯᱮᱨᱮᱡ ᱜᱟᱹᱭ ᱠᱟᱰᱟ ᱢᱤᱦᱩ ᱢᱮᱨᱚᱢ ᱢᱮᱱᱟᱜ ᱠᱚ ᱞᱮᱠᱟ ᱜᱮᱞᱮ ᱵᱩᱡᱷᱟᱹᱣᱟ᱾ ᱫᱟᱫᱟ᱾ ᱫᱚᱝ ᱞᱟᱜᱽᱲᱮ ᱵᱟᱦᱟ ᱥᱚᱦᱨᱟᱭ ᱰᱟᱱᱴᱟ ᱞᱩᱜᱽᱲᱤ ᱢᱮᱱᱟᱜ ᱠᱚᱫᱚ ᱦᱚᱭ ᱞᱚᱞᱚ ᱥᱮᱨᱢᱟ ᱥᱤᱛᱩᱝ ᱨᱮ ᱠᱟᱹᱢᱤ ᱠᱟᱛᱮ ᱨᱮᱦᱚᱸ ᱜᱚᱢᱦᱮᱲ ᱩᱢᱩᱞ ᱨᱮ ᱢᱮᱱᱟᱜ ᱠᱟᱜ ᱞᱮᱠᱟ ᱜᱮᱞᱮ ᱵᱩᱡᱷᱟᱹᱣᱟ᱾ ᱫᱟᱫᱟ᱾ ᱚᱱᱟᱛᱮ ᱤᱧᱤᱧ ᱢᱮᱱ, ᱚᱠᱛᱚ ᱛᱟᱺᱜᱤ ᱨᱮ ᱛᱟᱦᱮᱱ ᱢᱮ ᱪᱷᱟᱯᱚᱞ᱾ ᱡᱮ ᱦᱤᱞᱳᱜ ᱫᱚᱝ ᱞᱟᱜᱽᱲᱮ ᱵᱟᱦᱟ ᱥᱚᱦᱨᱟᱭ ᱰᱟᱱᱴᱟ ᱞᱩᱦᱨᱤᱢ ᱟᱯᱱᱟᱨ ᱫᱟᱲᱮᱭᱟᱜᱼᱟ, ᱮᱱ ᱦᱤᱞᱳᱜ ᱛᱩᱢᱫᱟᱜ ᱴᱟᱢᱟᱠ ᱛᱤᱨᱭᱳ ᱵᱟᱱᱟᱢ ᱮᱱᱮᱡ ᱥᱮᱨᱮᱧ ᱛᱟᱞᱟ ᱛᱮᱞᱮ ᱵᱟᱹᱱᱤᱡ ᱟᱹᱜᱩ ᱢᱮᱭᱟ᱾ ᱮᱱ ᱦᱤᱞᱳᱜ ᱟᱞᱮ ᱥᱟᱱᱛᱟᱲ ᱦᱚᱯᱚᱱ ᱵᱟᱨ ᱛᱤ ᱛᱮᱞᱮ ᱟᱛᱟᱝ ᱫᱟᱨᱟᱢ ᱢᱮᱭᱟ᱾ ᱫᱟᱫᱟ᱾ ᱢᱮᱱᱠᱷᱟᱱ ᱪᱷᱟᱯᱚᱞ, ᱟᱢᱟᱜ ᱱᱚᱝᱠᱟ ᱫᱚᱥᱟ ᱧᱮᱞ ᱠᱟᱛᱮ ᱡᱤᱣᱤ ᱢᱟ ᱞᱚᱜ ᱠᱟᱱᱟ᱾ ᱢᱮᱱᱠᱷᱟᱱ ᱱᱚᱣᱟ ᱥᱟᱶᱛᱟ ᱥᱮᱨᱣᱟ ᱟᱹᱱ ᱟᱹᱨᱤ ᱨᱮᱱᱟᱜ ᱛᱚᱲᱮ ᱥᱩᱛᱟᱹᱢ ᱛᱮ ᱛᱚᱞ ᱮᱥᱮᱫ ᱢᱮᱱᱟᱜ ᱞᱮᱛᱮ ᱟᱢ ᱞᱟᱹᱜᱤᱫ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ ᱪᱷᱟᱯᱚᱞ᱾ ᱫᱟᱫᱟ᱾ ᱟᱢ ᱞᱟᱹᱜᱤᱫ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱚᱱᱟᱛᱤᱧ ᱢᱮᱛᱟᱢ ᱠᱟᱱᱟ, ᱦᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ, ᱟᱢ ᱫᱚ ᱨᱩᱣᱟᱹᱲ ᱪᱟᱞᱟᱜ ᱢᱮ, ᱟᱢ ᱫᱚ ᱨᱩᱣᱟᱹᱲ ᱪᱟᱞᱟᱜ ᱢᱮ᱾ ᱫᱤᱱ ᱯᱟᱨᱚᱢᱮᱱᱟ, ᱡᱩᱜᱽ ᱵᱚᱫᱚᱞᱮᱱᱟ, ᱮᱱᱛᱮ ᱨᱮᱦᱚᱸ ᱱᱩᱠᱩ ᱥᱟᱱᱛᱟᱲ ᱦᱚᱯᱚᱱ ᱵᱟᱠᱚ ᱵᱚᱫᱚᱞ ᱞᱮᱱᱟ᱾ ᱪᱷᱟᱯᱚᱞ᱾ ᱪᱷᱟᱯᱚᱞ᱾ ᱱᱩᱠᱩ ᱥᱟᱱᱛᱟᱲ ᱦᱚᱯᱚᱱᱟᱜ ᱪᱷᱟᱯᱚᱞ ᱞᱟᱹᱜᱤᱫ ᱜᱚᱨᱚᱡᱽ ᱵᱟᱹᱱᱩᱜ ᱛᱟᱠᱚ᱾ ᱪᱷᱟᱯᱚᱞ᱾ ᱤᱫᱤ ᱢᱤᱭᱟᱹᱧ, ᱫᱚᱦᱚ ᱢᱤᱭᱟᱹᱧ, ᱚᱲᱟᱜ ᱛᱟᱞᱟ ᱢᱤᱭᱟᱹᱧ ᱢᱮᱱ ᱠᱟᱛᱮ ᱪᱷᱟᱯᱚᱞ ᱫᱚ ᱦᱟᱹᱠᱩ ᱦᱟᱹᱠᱩ ᱨᱚᱴᱮ᱾ ᱪᱷᱟᱯᱚᱞ᱾ ᱵᱟᱝ! ᱡᱮ ᱦᱤᱞᱳᱜ ᱚᱱᱟ ᱫᱤᱱ ᱥᱚᱢᱚᱭ ᱚᱠᱛᱚ ᱥᱮᱴᱮᱨᱚᱜᱼᱟ, ᱮᱱ ᱦᱤᱞᱳᱜ ᱫᱚ ᱱᱩᱠᱩ ᱥᱟᱱᱛᱟᱲ ᱦᱚᱯᱚᱱᱟᱜ ᱨᱩᱥᱤᱠᱟ ᱱᱟᱪᱚᱱᱤᱭᱟᱹ ᱛᱟᱞᱟᱨᱮ ᱱᱩᱭ ᱪᱷᱟᱯᱚᱞᱮ ᱵᱚᱞᱚᱱᱟ, ᱪᱷᱟᱯᱚᱞ᱾ ᱱᱩᱠᱩ ᱥᱟᱱᱛᱟᱲ ᱦᱚᱯᱚᱱ ᱪᱷᱟᱯᱚᱞ ᱛᱤᱧ ᱛᱟᱨᱟᱞ ᱵᱟᱥᱟᱞ ᱠᱚ᱾ ᱦᱮᱸ, ᱛᱟᱨᱟᱞ ᱵᱟᱥᱟᱞ ᱠᱚ᱾ ᱩᱱ ᱫᱚ ᱫᱚᱝ ᱞᱟᱜᱽᱲᱮ ᱵᱟᱦᱟ ᱥᱚᱨᱦᱟᱭ ᱟᱠᱷᱲᱟ ᱨᱮ ᱱᱩᱭ ᱪᱷᱟᱯᱚᱞᱮ ᱧᱮᱞᱚᱜᱼᱟ, ᱪᱷᱟᱯᱚᱞ᱾ ᱛᱤᱦᱤᱧ ᱪᱷᱟᱯᱚᱞᱟᱜ ᱟᱥ ᱠᱩᱠᱢᱩ ᱵᱟᱝ ᱥᱟᱹᱨᱤ ᱞᱮᱱ ᱛᱟᱭᱟ᱾ ᱱᱩᱠᱩ ᱥᱟᱱᱛᱟᱲ ᱦᱚᱯᱚᱱ ᱴᱷᱮᱱ ᱪᱷᱟᱯᱚᱞ ᱵᱟᱭ ᱥᱚᱵᱷᱟ ᱞᱮᱱᱟ᱾ ᱢᱮᱱᱠᱷᱟᱱ ᱤᱧ ᱦᱚᱸ ᱚᱠᱛᱚ ᱛᱟᱺᱜᱤ ᱨᱤᱧ ᱛᱟᱦᱮᱱ ᱠᱟᱱ᱾ ᱧᱮᱞᱮᱭᱟᱹᱧ, ᱧᱮᱞᱮᱭᱟᱹᱧ, ᱱᱩᱭ ᱥᱟᱱᱛᱟᱲ ᱟᱭᱟᱜ ᱫᱷᱚᱱ ᱥᱚᱢᱯᱚᱛᱤ ᱛᱩᱢᱫᱟᱜ ᱴᱟᱢᱟᱠ ᱛᱤᱨᱭᱳ ᱵᱟᱱᱟᱢ ᱛᱤᱱᱟᱹᱜ ᱫᱤᱱ ᱡᱚᱜᱟᱣ ᱡᱚᱛᱚᱱ ᱨᱮᱭ ᱫᱚᱦᱚ ᱫᱟᱲᱮᱭᱟᱜᱼᱟ᱾ ᱟᱡᱨᱮᱱ ᱦᱚᱯᱚᱱ ᱠᱤᱱ ᱨᱩᱥᱤᱠᱟ ᱱᱟᱪᱚᱱᱤᱭᱟᱹ ᱮᱱᱮᱡ ᱥᱮᱨᱮᱧ ᱛᱤᱱᱟᱹᱜ ᱫᱤᱱ ᱥᱚᱱᱮᱜᱚᱲ ᱥᱤᱠᱲᱤ ᱛᱮᱭ ᱛᱚᱞ ᱫᱚᱦᱚ ᱫᱟᱲᱮᱭᱟᱜᱼᱟ᱾ ᱴᱟᱴᱟ, ᱵᱟᱭ ᱵᱟᱭ᱾ ᱪᱷᱟᱯᱚᱞ ᱠᱟᱹᱱᱟᱹᱧ ᱪᱷᱟᱯᱚᱞ᱾ ᱟᱢ ᱞᱮᱠᱟᱱ ᱱᱟᱦᱟᱜ ᱫᱚ ᱟᱨᱚ 14 ᱴᱤᱧ ᱧᱟᱢ ᱠᱚᱣᱟ᱾ ᱵᱟᱵᱟ! ᱦᱮ ᱵᱟᱵᱟ! ᱫᱷᱚᱨᱚᱢ᱾ ᱵᱟᱵᱟ! ᱫᱷᱚᱨᱚᱢ ᱵᱮᱴᱟ᱾ ᱱᱩᱭ ᱫᱷᱚᱨᱚᱢ ᱫᱚ ᱡᱟᱱᱟᱢ ᱜᱮᱢ ᱡᱟᱱᱟᱢ ᱜᱤᱰᱤ ᱠᱟᱫᱮᱭᱟ ᱵᱟᱵᱟ᱾ ᱫᱷᱚᱨᱚᱢ ᱵᱮᱴᱟ᱾ ᱢᱮᱱᱠᱷᱟᱱ ᱱᱚᱣᱟ ᱞᱮ ᱞᱮᱸᱜᱮ ᱵᱷᱟᱨᱚᱛ ᱫᱤᱥᱚᱢ ᱛᱟᱞᱟᱨᱮ ᱫᱷᱚᱨᱚᱢ ᱫᱚ ᱵᱟᱢ ᱪᱷᱟᱹᱴᱭᱟᱹᱨ ᱞᱮᱫᱮᱭᱟ ᱵᱟᱵᱟ᱾ ᱫᱷᱚᱨᱚᱢ ᱫᱚ ᱵᱟᱢ ᱪᱷᱟᱹᱴᱭᱟᱹᱨ ᱞᱮᱫᱮᱭᱟ᱾ ᱫᱟᱫᱟ᱾ ᱫᱟᱫᱟ᱾ ᱮᱭ ᱵᱚᱠᱚᱧ᱾ ᱤᱧ ᱫᱚ ᱵᱟᱯᱮ ᱪᱷᱟᱹᱴᱭᱟᱹᱨ ᱞᱮᱫᱮᱭᱟ᱾ ᱢᱚᱱᱮ ᱨᱮ ᱠᱚᱥᱴᱚ ᱟᱞᱚᱢ ᱵᱩᱡᱷᱟᱹᱣᱟ, ᱫᱷᱚᱨᱚᱢ ᱵᱚᱠᱚᱧ᱾ ᱟᱢ ᱫᱚ ᱫᱷᱚᱨᱚᱢ ᱴᱷᱟᱹᱠᱩᱨ ᱜᱮᱢ ᱛᱟᱦᱮᱸ ᱞᱮᱱᱟ᱾ ᱮ ᱵᱚᱲᱮ ᱨᱮ, ᱠᱚᱥᱴᱚ ᱟᱞᱚᱢ ᱵᱩᱡᱷᱟᱹᱣᱟ᱾ ᱡᱟᱱᱟᱢ ᱱᱤᱧ ᱫᱚ ᱡᱟᱱᱟᱢ ᱠᱟᱫᱤᱧᱟ ᱱᱚᱣᱟ ᱫᱷᱩᱲᱤ ᱫᱷᱟᱹᱨᱛᱤ ᱨᱮ᱾ ᱫᱷᱚᱨᱚᱢ ᱵᱮᱴᱟ᱾ ᱡᱟᱱᱟᱢ ᱱᱤᱧ ᱫᱚ ᱡᱟᱱᱟᱢ ᱠᱟᱫᱤᱧᱟ ᱱᱚᱣᱟ ᱫᱷᱩᱲᱤ ᱫᱷᱟᱹᱨᱛᱤ ᱨᱮ᱾ ᱫᱷᱚᱨᱚᱢ ᱵᱮᱴᱟ᱾ ᱵᱟᱝ ᱮᱢ ᱪᱷᱟᱹᱴᱭᱟᱹᱨ ᱠᱤᱫᱤᱧ ᱫᱚ ᱫᱤᱥᱚᱢ ᱛᱟᱞᱟᱨᱮ᱾ ᱵᱟᱝ ᱮᱢ ᱪᱷᱟᱹᱴᱭᱟᱹᱨ ᱠᱤᱫᱤᱧ ᱫᱚ ᱫᱤᱥᱚᱢ ᱛᱟᱞᱟᱨᱮ᱾ ᱫᱷᱚᱨᱚᱢ ᱵᱮᱴᱟ᱾ ᱵᱟᱝ ᱮᱢ ᱪᱷᱟᱹᱴᱭᱟᱹᱨ ᱠᱤᱫᱤᱧ ᱫᱚ ᱫᱤᱥᱚᱢ ᱛᱟᱞᱟᱨᱮ᱾ ᱪᱤᱠᱟᱹᱛᱮ ᱪᱷᱟᱹᱴᱭᱟᱹᱨ ᱢᱮᱭᱟ ᱫᱷᱚᱨᱚᱢ? ᱪᱤᱠᱟᱹᱛᱮ ᱪᱷᱟᱹᱴᱭᱟᱹᱨ ᱢᱮᱭᱟ? ᱤᱧ ᱨᱮᱱ ᱦᱚᱯᱚᱱ ᱵᱟᱝᱯᱮ ᱜᱟᱯᱟᱱ ᱟᱯᱮᱭᱟᱜ ᱟᱨ 5 ᱢᱤᱱᱤᱴ ᱚᱠᱛᱚ ᱢᱮᱱᱟᱜᱼᱟ᱾ ᱵᱟᱝᱯᱮ ᱡᱩᱢᱤᱫᱚᱜ ᱠᱟᱱᱟ᱾ ᱚᱱᱟ ᱛᱮᱜᱮ ᱟᱯᱮᱭᱟᱜ ᱟᱨ 5 ᱢᱤᱱᱤᱴ ᱚᱠᱛᱚ ᱢᱮᱱᱟᱜᱼᱟ᱾ ᱚᱱᱟ ᱛᱮᱜᱮ ᱱᱚᱣᱟ ᱥᱚᱢᱟᱡᱽ ᱛᱟᱞᱟᱨᱮ, ᱱᱚᱣᱟ ᱥᱟᱶᱛᱟ ᱛᱟᱞᱟᱨᱮ, ᱱᱚᱣᱟ ᱫᱤᱥᱚᱢ ᱛᱟᱞᱟᱨᱮ ᱫᱷᱚᱨᱚᱢ ᱟᱢ ᱫᱚ ᱵᱟᱹᱧ ᱪᱷᱟᱹᱴᱭᱟᱹᱨ ᱫᱟᱲᱮᱭᱟᱜ ᱢᱮᱭᱟ ᱫᱷᱚᱨᱚᱢ᱾ ᱟᱢ ᱫᱚ ᱵᱟᱹᱧ ᱪᱷᱟᱹᱴᱭᱟᱹᱨ ᱫᱟᱲᱮᱭᱟᱜ ᱢᱮᱭᱟ᱾ ᱠᱷᱮᱨᱣᱟᱞ ᱫᱟᱫᱟ, ᱱᱩᱭ ᱫᱷᱚᱨᱚᱢ ᱫᱚ ᱩᱱᱠᱩ ᱪᱷᱟᱹᱛᱤᱠ ᱡᱟᱹᱛᱤᱭᱟᱜ ᱨᱟᱡᱽ ᱟᱹᱨᱤ ᱵᱟᱭᱟᱨ ᱠᱚᱣᱟᱜ ᱢᱩᱨᱩᱫ ᱵᱟᱦᱟ, ᱮᱫᱮᱞ ᱵᱟᱦᱟ ᱩᱢᱩᱞ ᱨᱮ ᱩᱢᱩᱞ ᱥᱟᱹᱨᱤ ᱞᱮᱱᱟ᱾ ᱟᱸᱥ ᱞᱤᱱᱟᱹᱧ ᱫᱷᱚᱨᱚᱢ ᱞᱟᱹᱜᱤᱫ ᱠᱚ ᱨᱚᱲ ᱨᱟᱠᱟᱵᱟ, ᱫᱷᱚᱨᱚᱢᱟᱜ ᱠᱟᱛᱷᱟ ᱠᱚ ᱞᱮᱠᱷᱟ ᱢᱮᱥᱟᱭᱟ, ᱢᱮᱱᱠᱷᱟᱱ ᱛᱤᱦᱤᱧ ᱚᱠᱚᱭ ᱦᱚᱸ ᱫᱷᱚᱨᱚᱢᱟᱜ ᱠᱟᱛᱷᱟ ᱵᱟᱝ ᱠᱚ ᱞᱟᱹᱭ ᱨᱟᱠᱟᱵ ᱞᱮᱫᱟ᱾ ᱮᱴᱟᱜ ᱮᱴᱟᱜ ᱪᱷᱟᱹᱛᱤᱠ ᱡᱟᱹᱛᱤ ᱤᱧ ᱠᱚ ᱞᱟᱸᱫᱟᱣᱟᱹᱧ ᱠᱟᱱᱟ, ᱵᱷᱟᱨᱚᱛ ᱫᱤᱥᱚᱢ ᱡᱟᱠᱟᱛ ᱦᱚᱲ ᱤᱧ ᱠᱚ ᱨᱚᱲᱤᱧ ᱠᱟᱱᱟ᱾ ᱢᱟ ᱮᱱᱠᱷᱟᱱ ᱟᱯᱮ ᱜᱮ ᱞᱟᱹᱭᱟᱹᱧ ᱯᱮ ᱠᱷᱮᱨᱣᱟᱞ, ᱤᱧ ᱫᱚ ᱪᱮᱫ ᱤᱧ ᱪᱤᱠᱟᱹᱭᱟ ᱟᱨ ᱫᱷᱚᱨᱚᱢ ᱜᱮ ᱵᱟᱝ ᱪᱮᱫ ᱮ ᱪᱤᱠᱟᱹᱭᱟ? ᱱᱚᱛᱮ ᱟᱭᱳ ᱫᱚᱭ ᱠᱩᱥᱤᱭᱟᱭᱟ ᱥᱟᱨᱱᱟ, ᱟᱨ ᱵᱟᱵᱟᱭ ᱠᱩᱥᱤᱭᱟᱭᱟ ᱥᱟᱹᱨᱤ᱾ ᱦᱮᱸ, ᱫᱷᱚᱨᱚᱢ ᱵᱮᱴᱟ᱾ ᱟᱭᱳ ᱫᱚᱭ ᱢᱮᱱ ᱮᱫᱟ ᱥᱟᱨᱱᱟ ᱫᱷᱚᱨᱚᱢ ᱵᱚᱱ ᱟᱹᱜᱩᱣᱟᱭᱟ, ᱟᱨ ᱵᱟᱵᱟ ᱱᱚᱛᱮ ᱨᱟᱜ ᱨᱚᱫᱚᱱ ᱚᱢᱚᱨ ᱟᱞᱟᱝ ᱟᱛᱮ ᱞᱟᱹᱭ ᱮᱫᱟ ᱥᱟᱹᱨᱤ ᱫᱷᱚᱨᱚᱢ ᱵᱚᱱ ᱟᱹᱜᱩᱣᱟᱭᱟ᱾ ᱦᱮᱸ, ᱫᱷᱚᱨᱚᱢ ᱵᱮᱴᱟ᱾ ᱢᱟ ᱮᱱᱠᱷᱟᱱ ᱟᱯᱮ ᱜᱮ ᱞᱟᱹᱭᱟᱹᱧ ᱯᱮ, ᱤᱧ ᱫᱚ ᱚᱠᱚᱭᱤᱧ ᱟᱯᱱᱟᱨᱮᱭᱟ ᱟᱨ ᱚᱠᱚᱭ ᱫᱚᱧ ᱦᱤᱨᱠᱟᱹ ᱟᱹᱲᱤᱥᱟᱭᱟ? ᱚᱠᱚᱭ? ᱚᱠᱚᱭ? ᱚᱠᱚᱭ ᱤᱫᱤ ᱠᱟᱛᱮ ᱤᱧ ᱫᱚ ᱚᱱᱟ ᱫᱤᱞᱞᱤ ᱫᱷᱚᱨᱚᱢ ᱫᱚᱨᱵᱟᱨ ᱨᱤᱧ ᱪᱟᱞᱟᱜᱼᱟ? ᱚᱠᱟ ᱫᱷᱚᱨᱚᱢ ᱤᱫᱤ ᱠᱟᱛᱮ ᱤᱧ ᱫᱚ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱤᱧ ᱫᱮᱡᱚᱜᱼᱟ? ᱚᱱᱟ ᱫᱤᱞᱞᱤ ᱫᱷᱚᱨᱚᱢ ᱫᱚᱨᱵᱟᱨ ᱨᱮ ᱪᱟᱞᱟᱣ ᱠᱟᱛᱮ, ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱫᱮᱡ ᱠᱟᱛᱮ ᱤᱧ ᱡᱩᱫᱤ ᱠᱚ ᱠᱩᱞᱤᱧᱟ, "ᱦᱮ ᱫᱷᱚᱨᱚᱢ, ᱫᱟᱫᱟ, ᱟᱢ ᱫᱚ ᱚᱠᱟ ᱫᱷᱚᱨᱚᱢ ᱟᱛᱮ ᱱᱚᱣᱟ ᱫᱤᱞᱞᱤ ᱫᱷᱚᱨᱚᱢ ᱫᱚᱨᱵᱟᱨ ᱨᱮᱢ ᱥᱮᱴᱮᱨ ᱟᱠᱟᱱᱟ? ᱫᱟᱫᱟ, ᱚᱠᱟ ᱫᱷᱚᱨᱚᱢ ᱟᱛᱮ ᱟᱢ ᱫᱚ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱯᱟᱹᱣᱲᱤᱢ ᱞᱮᱵᱮᱫ ᱟᱠᱟᱫᱟ?" ᱠᱷᱮᱨᱣᱟᱞ ᱫᱟᱫᱟ, ᱢᱟ ᱟᱢ ᱜᱮ ᱞᱟᱹᱭ ᱢᱮ ᱫᱟᱫᱟ, ᱢᱟ ᱟᱢ ᱜᱮ ᱞᱟᱹᱭ ᱢᱮ, ᱩᱱᱠᱩ ᱤᱧ ᱫᱚ ᱪᱮᱫ ᱡᱚᱵᱟᱵ ᱫᱚᱧ ᱮᱢᱟ ᱠᱚᱣᱟ? ᱮᱭ ᱵᱚᱠᱚᱧ, ᱮᱭ ᱠᱷᱮᱨᱣᱟᱞᱤᱧ ᱢᱮᱢᱮᱱ ᱠᱟᱱᱟ, ᱮᱭᱟ ᱵᱚᱠᱚᱧ, ᱠᱷᱮᱨᱣᱟᱞᱤᱧ ᱢᱮᱢᱮᱱ ᱠᱟᱱᱟ᱾ ᱫᱟᱫᱟ᱾ ᱮᱭᱟ ᱵᱟᱨ ᱛᱤ ᱛᱮ ᱵᱟᱨᱭᱟ ᱥᱤᱸᱡᱚ ᱦᱟᱞᱟᱝ ᱫᱚ ᱟᱞᱚᱢ ᱨᱤᱠᱟᱹᱭᱟ᱾ ᱮᱭᱟ ᱵᱟᱨ ᱡᱟᱸᱜᱟ ᱛᱮ ᱵᱟᱨᱭᱟ ᱞᱟᱹᱣᱠᱟᱹ ᱨᱮ ᱫᱮᱡᱚᱜ ᱟᱞᱚᱢ ᱠᱩᱨᱩᱢᱩᱴᱩᱭᱟ᱾ ᱮᱭᱟ ᱵᱚᱠᱚᱧ, ᱮᱭᱟ ᱥᱟᱹᱨᱤᱢ ᱫᱩᱞᱟᱹᱲᱟᱭ ᱠᱷᱟᱱ, ᱮᱭᱟ ᱥᱟᱨᱱᱟ ᱫᱚ ᱦᱤᱲᱤᱧ ᱥᱟᱹᱨᱤ ᱠᱟᱭ᱾ ᱫᱟᱫᱟ᱾ ᱮᱭᱟ ᱮ ᱫᱷᱚᱨᱚᱢ ᱵᱚᱠᱚᱧ, ᱥᱟᱹᱨᱤ ᱥᱟᱨᱱᱟ ᱵᱟᱨ ᱦᱚᱲ ᱟᱛᱮ ᱚᱱᱟ ᱫᱤᱞᱞᱤ ᱫᱚᱨᱵᱟᱨ ᱵᱟᱢ ᱪᱟᱞᱟᱣ ᱠᱚᱜᱼᱟ ᱭᱟ ᱵᱚᱠᱚᱧ᱾ ᱥᱟᱹᱨᱤ ᱥᱟᱨᱱᱟ ᱵᱟᱨ ᱦᱚᱲ ᱟᱛᱮ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱵᱟᱢ ᱫᱮᱡ ᱠᱚᱜᱼᱟ᱾ ᱮ ᱵᱚᱠᱚᱧ, ᱟᱢ ᱛᱮ ᱟᱢ ᱠᱩᱞᱤᱜ ᱢᱮ᱾ ᱮᱭᱟ ᱞᱟᱦᱟ ᱛᱟᱭᱚᱢ ᱩᱭᱦᱟᱹᱨ ᱢᱮ᱾ ᱚᱠᱚᱭ ᱟᱛᱮ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮᱢ ᱫᱮᱡ ᱞᱮᱱᱠᱷᱟᱱ, ᱮ ᱟᱢ ᱨᱮᱱ ᱯᱚᱝ ᱯᱚᱝᱲᱟ, ᱮ ᱟᱢ ᱨᱮᱱ ᱠᱷᱮᱨᱣᱟᱞ ᱵᱤᱨᱟᱹᱫᱟᱹᱞᱤ ᱦᱮᱥᱮᱡ ᱥᱮᱠᱨᱮᱡ ᱡᱤᱭᱚᱱ ᱠᱚ ᱠᱷᱟᱸᱰᱟᱣ ᱫᱟᱲᱮᱭᱟᱜᱼᱟ, ᱮᱭᱟ ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ᱾ ᱮᱭᱟ ᱵᱚᱠᱚᱧ, ᱛᱮᱦᱮᱧ ᱟᱵᱚ ᱥᱟᱱᱛᱟᱲ ᱦᱚᱯᱚᱱ ᱠᱚ ᱟᱹᱰᱤ ᱢᱩᱦᱤᱢ ᱚᱠᱛᱚ ᱨᱮᱵᱚᱱ ᱥᱮᱴᱮᱨ ᱟᱠᱟᱱᱟ᱾ ᱮᱭᱟ ᱟᱵᱚᱣᱟᱜ ᱚᱠᱟ ᱵᱷᱟᱠᱨᱟ ᱡᱩᱲᱩ ᱛᱟᱦᱮᱸ ᱠᱟᱱᱟ, ᱚᱱᱟ ᱫᱚ ᱛᱮᱦᱮᱧ ᱮᱭᱟ ᱞᱤᱞᱟᱹ ᱢᱚᱦᱚᱨ ᱨᱮ ᱪᱟᱪᱳ ᱟᱠᱟᱱᱟ᱾ ᱞᱤᱞᱟᱹ ᱢᱚᱦᱚᱨ ᱨᱮ? ᱦᱮᱸᱭᱟ ᱵᱚᱠᱚᱧ, ᱞᱤᱞᱟᱹ ᱢᱚᱦᱚᱨ ᱨᱮ ᱪᱟᱪᱳ ᱟᱠᱟᱱᱟ᱾ ᱛᱮᱦᱮᱧ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱨᱮᱱ ᱮᱭᱟ ᱥᱟᱱᱟᱢ ᱥᱟᱱᱛᱟᱲ ᱜᱮᱵᱚᱱ ᱵᱟᱲᱟᱭᱟ, ᱥᱟᱱᱟᱢ ᱥᱟᱱᱛᱟᱲ ᱜᱮᱵᱚᱱ ᱵᱟᱲᱟᱭᱟ ᱟᱡᱚᱫᱤᱭᱟᱹ ᱵᱩᱨᱩ ᱥᱮᱸᱫᱽᱨᱟ ᱢᱤᱫᱩᱱ ᱫᱩᱲᱩᱵ ᱫᱚ ᱟᱵᱚᱣᱟᱜ ᱥᱚᱢᱟᱡᱽ, ᱟᱵᱚᱣᱟᱜ ᱥᱮᱨᱣᱟ ᱨᱮᱱᱟᱜ ᱟᱹᱰᱤ ᱢᱟᱨᱟᱝ ᱜᱚᱨᱚᱵᱟᱱ ᱠᱟᱛᱷᱟ ᱠᱟᱱᱟ ᱭᱟ ᱵᱚᱠᱚᱧ᱾ ᱫᱟᱫᱟ᱾ ᱦᱮᱸ ᱭᱟ ᱵᱚᱠᱚᱧ, ᱟᱹᱰᱤ ᱜᱚᱨᱚᱵᱟᱱ ᱠᱟᱛᱷᱟ ᱠᱟᱱᱟ᱾ ᱢᱮᱱᱠᱷᱟᱱ ᱚᱱᱟ ᱩᱞ ᱵᱟᱜᱟᱱ, ᱵᱟᱹᱨᱩ ᱵᱟᱜᱟᱱ, ᱢᱩᱠᱛᱚ ᱢᱚᱧᱪᱚ ᱥᱩᱛᱟᱹᱱ ᱴᱟᱺᱰᱤ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ ᱯᱚᱱᱚᱛ ᱠᱷᱚᱱ ᱮᱭᱟ ᱥᱮᱸᱫᱽᱨᱟ ᱥᱤᱠᱟᱹᱨᱤᱭᱟᱹ ᱵᱚᱭᱦᱟ ᱠᱚᱠᱚ ᱦᱤᱡᱩᱜᱼᱟ, ᱮᱭᱟ ᱢᱟᱹᱱᱟᱱ ᱯᱮᱲᱟ ᱠᱚᱠᱚ ᱦᱤᱡᱩᱜᱼᱟ, ᱮᱭᱟ ᱱᱮᱣᱛᱟᱣᱟᱱ ᱯᱮᱲᱟ ᱠᱚᱠᱚ ᱦᱤᱡᱩᱜᱼᱟ᱾ ᱩᱱᱠᱩ ᱥᱟᱝ, ᱮᱭᱟ ᱩᱱᱠᱩ ᱥᱟᱝ ᱫᱩᱲᱩᱵ ᱯᱟᱱᱛᱮ ᱠᱟᱛᱮ ᱞᱟᱭ ᱞᱟᱠᱪᱟᱨ ᱦᱚᱠ ᱟᱹᱭᱫᱟᱹᱨ ᱨᱮᱱᱟᱜ ᱠᱟᱛᱷᱟ ᱠᱚ ᱜᱟᱯᱟᱞ ᱢᱟᱨᱟᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱩᱞ ᱵᱟᱜᱟᱱ, ᱵᱟᱹᱨᱩ ᱵᱟᱜᱟᱱ, ᱢᱩᱠᱛᱚ ᱢᱚᱧᱪᱚ ᱥᱩᱛᱟᱹᱱ ᱴᱟᱺᱰᱤ ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱥᱚᱨᱠᱟᱨ ᱵᱟᱦᱟᱫᱩᱨ ᱮᱭᱟ ᱱᱤᱞᱟᱹᱢ ᱨᱮᱱᱟᱜ ᱠᱩᱨᱩᱢᱩᱴᱩ ᱟᱠᱟᱫᱟ᱾ ᱦᱮᱸ ᱭᱟ ᱵᱚᱠᱚᱧ, ᱱᱤᱞᱟᱹᱢ ᱨᱮᱱᱟᱜ ᱠᱩᱨᱩᱢᱩᱴᱩ ᱟᱠᱟᱫᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱢᱮᱱᱟᱜ ᱠᱚᱫᱚ ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱟᱯᱟᱨ ᱰᱮᱢ, ᱞᱳᱣᱟᱨ ᱰᱮᱢ ᱞᱮᱠᱟ ᱦᱟᱭᱰᱨᱳᱞᱤᱠ ᱯᱟᱣᱟᱨ ᱯᱨᱚᱡᱮᱠᱴ ᱵᱮᱱᱟᱣ ᱞᱟᱹᱜᱤᱫ ᱛᱮ ᱮᱭᱟ ᱫᱷᱩᱢ ᱫᱷᱩᱢᱮ ᱪᱷᱩᱴᱟᱹᱣ ᱟᱠᱟᱱᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ ᱢᱮᱱᱟᱜ ᱠᱚᱫᱚ ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱮᱭᱟ ᱞᱟᱜᱟ ᱰᱤᱜᱽᱞᱟᱹᱣ ᱞᱟᱹᱜᱤᱫ ᱮ ᱪᱷᱩᱴᱟᱹᱣ ᱟᱠᱟᱱᱟ᱾ ᱫᱟᱫᱟ᱾ ᱦᱮᱸ ᱵᱚᱠᱚᱧ, ᱞᱟᱜᱟ ᱰᱤᱜᱽᱞᱟᱹᱣ ᱞᱟᱹᱜᱤᱫ ᱮ ᱪᱷᱩᱴᱟᱹᱣ ᱟᱠᱟᱱᱟ᱾ ᱰᱚᱠᱴᱚᱨ ᱵᱤ ᱟᱨ ᱟᱢᱵᱮᱫᱠᱚᱨ ᱚᱠᱟᱭ ᱛᱚᱞ ᱚᱞ ᱦᱚᱴᱚ ᱞᱮᱫᱟ, ᱮᱭᱟ ᱟᱵᱚ ᱥᱟᱱᱛᱟᱲ ᱦᱚᱯᱚᱱ ᱠᱚ ᱞᱟᱹᱜᱤᱫ ᱚᱠᱟ ᱥᱚᱝᱵᱤᱫᱷᱟᱱ ᱟᱭᱤᱱ ᱮ ᱛᱮᱭᱟᱨ ᱦᱚᱴᱚ ᱞᱮᱫᱟ, ᱚᱱᱟ ᱥᱚᱝᱵᱤᱫᱷᱟᱱ ᱟᱭᱤᱱ ᱟᱛᱟᱨ ᱛᱚᱨᱚᱡ ᱠᱟᱛᱮ ᱥᱚᱨᱠᱟᱨ ᱵᱟᱦᱟᱫᱩᱨ ᱟᱯᱱᱟᱨ ᱠᱩᱥᱤ ᱨᱟᱡᱽ ᱟᱹᱨᱤ, ᱢᱚᱱ ᱠᱩᱥᱤ ᱥᱤᱭᱟᱹᱡᱟᱹᱨᱤ ᱪᱟᱞᱟᱣ ᱮᱫᱟ᱾ ᱦᱮᱸ ᱵᱚᱠᱚᱧ, ᱥᱤᱭᱟᱹᱡᱟᱹᱨᱤ ᱪᱟᱞᱟᱣ ᱮᱫᱟ᱾ ᱚᱱᱟᱛᱤᱧ ᱢᱮᱱᱫᱟ, ᱛᱤᱦᱤᱧ ᱱᱚᱰᱮ ᱠᱷᱚᱱ ᱠᱚ ᱞᱟᱜᱟ ᱵᱚᱱᱟ, ᱮ ᱜᱟᱯᱟ ᱦᱟᱸᱰᱮ ᱠᱷᱚᱱ ᱠᱚ ᱞᱟᱜᱟ ᱵᱚᱱᱟ, ᱟᱵᱚ ᱥᱟᱱᱛᱟᱲ ᱪᱟᱞᱟᱜ ᱟᱵᱚᱱ ᱚᱠᱟᱛᱮ? ᱢᱮᱱᱠᱷᱟᱱ ᱵᱟᱝ, ᱚᱠᱟᱛᱮ ᱦᱚᱸ ᱵᱟᱝᱵᱚᱱ ᱪᱟᱞᱟᱜᱼᱟ᱾ ᱥᱟᱱᱟᱢ ᱥᱟᱱᱛᱟᱲ ᱡᱩᱢᱤᱫ ᱠᱟᱛᱮ ᱞᱟᱦᱟ ᱪᱟᱞᱟᱜ ᱟᱵᱚᱱ, ᱜᱟᱨᱡᱟᱣ ᱟᱛᱮ ᱵᱚᱱ ᱞᱟᱹᱭᱟ, ᱟᱞᱮᱭᱟᱜ ᱫᱤᱥᱚᱢ, ᱟᱞᱮᱭᱟᱜ ᱨᱟᱡᱽ᱾ ᱦᱮᱸ ᱵᱚᱠᱚᱧ, ᱥᱮᱫᱟᱭ ᱩᱭᱦᱟᱹᱨ ᱛᱟᱵᱚᱱ ᱯᱮ, ᱵᱤᱨ ᱵᱟᱱᱴᱟ ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱳ ᱠᱚᱣᱟᱜ ᱠᱟᱛᱷᱟ᱾ ᱟᱠᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ ᱠᱚ ᱞᱟᱹᱲᱦᱟᱹᱭ ᱞᱮᱫᱟ᱾ ᱞᱟᱹᱲᱦᱟᱹᱭ ᱞᱮᱫᱟ ᱠᱚ ᱱᱚᱣᱟ ᱫᱤᱥᱚᱢ ᱞᱟᱹᱜᱤᱫ, ᱞᱟᱹᱲᱦᱟᱹᱭ ᱞᱮᱫᱟ ᱠᱚ ᱦᱟᱥᱟ ᱠᱷᱟᱡᱽᱱᱟ ᱞᱟᱹᱜᱤᱫ, ᱞᱟᱹᱲᱦᱟᱹᱭ ᱞᱮᱫᱟ ᱠᱚ ᱟᱭᱳ ᱠᱚᱣᱟᱜ ᱤᱡᱽᱡᱚᱛ ᱵᱟᱧᱪᱟᱣ ᱞᱟᱹᱜᱤᱫ᱾ ᱢᱮᱱᱠᱷᱟᱱ ᱱᱤᱛᱚᱜ ᱟᱵᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ ᱞᱟᱹᱲᱦᱟᱹᱭ ᱞᱟᱜᱟᱣ ᱵᱚᱱᱟ᱾ ᱮᱭᱟ ᱱᱤᱛᱚᱜ ᱫᱚᱵᱚᱱ ᱟᱹᱠᱤᱞ ᱟᱠᱟᱱᱟ᱾ ᱮᱭᱟ ᱠᱟᱜᱚᱡᱽ ᱠᱚᱞᱚᱢ ᱴᱚᱠ ᱛᱮᱵᱚᱱ ᱞᱟᱹᱲᱦᱟᱹᱭᱟ᱾ ᱚᱱᱟᱛᱮ ᱡᱩᱫᱤ ᱵᱟᱝ ᱦᱩᱭᱩᱜᱼᱟ, ᱮᱱᱛᱮ ᱠᱷᱟᱱ ᱢᱮᱱᱟᱜ ᱜᱮᱭᱟ ᱟᱵᱚᱣᱟᱜ ᱥᱟᱨ ᱠᱟᱹᱯᱤ᱾ ᱦᱮᱸ ᱵᱚᱠᱚᱧ, ᱚᱱᱟ ᱛᱮᱜᱮ ᱛᱚᱧ ᱢᱮᱱᱫᱟ, ᱱᱚᱣᱟ ᱠᱚ ᱨᱚᱯᱷᱟ ᱨᱩᱣᱟᱹᱲ ᱦᱩᱭᱩᱜ ᱠᱷᱟᱱ, ᱱᱚᱣᱟ ᱠᱚ ᱵᱟᱧᱪᱟᱣ ᱨᱩᱣᱟᱹᱲ ᱦᱩᱭᱩᱜ ᱠᱷᱟᱱ, ᱫᱮᱞᱟ ᱥᱟᱱᱟᱢ ᱥᱟᱱᱛᱟᱲ ᱡᱩᱢᱤᱫ ᱠᱟᱛᱮ ᱞᱟᱹᱲᱦᱟᱹᱭᱟᱵᱚᱱ, ᱥᱚᱨᱠᱟᱨ ᱵᱤᱨᱩᱫᱽ ᱨᱮ ᱦᱩᱞ ᱟᱵᱚᱱ, ᱦᱩᱞ ᱟᱵᱚᱱ, ᱦᱩᱞ, ᱦᱩᱞ᱾ ᱦᱮᱸ ᱵᱚᱠᱚᱧ, ᱦᱩᱞ᱾ ᱛᱚᱵᱮ ᱟᱹᱱᱤᱡ ᱜᱮ ᱟᱵᱚ ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱛᱚᱵᱮ ᱟᱹᱱᱤᱡ ᱜᱮ ᱦᱮᱸᱥᱮᱡ ᱥᱮᱠᱨᱮᱡ ᱡᱤᱭᱚᱱ ᱵᱚᱱ ᱠᱟᱴᱟᱣ ᱫᱟᱲᱮᱭᱟᱜᱼᱟ᱾ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱥᱟᱱᱛᱟᱲ ᱦᱚᱯᱚᱱ᱾ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱵᱮᱴᱟ, ᱤᱧ ᱪᱟᱭ ᱪᱟᱢᱯᱟ ᱠᱚᱭᱰᱟ ᱵᱟᱫᱚᱞᱤ ᱥᱟᱰᱮ ᱠᱟᱱ ᱜᱮᱭᱟ᱾ ᱨᱟᱲᱟᱝ ᱨᱟᱲᱟᱝ ᱛᱤᱨᱭᱳ ᱵᱟᱱᱟᱢ᱾ ᱟᱹᱫᱤᱢ ᱠᱷᱮᱨᱣᱟᱞ ᱨᱩᱥᱤᱠᱟ ᱜᱟᱭᱟᱱ ᱢᱚᱦᱚᱞ᱾ ᱦᱳᱭ, ᱮᱱᱠᱷᱟᱱ ᱟᱹᱫᱤᱢ ᱠᱷᱮᱨᱣᱟᱞ ᱨᱩᱥᱤᱠᱟ ᱜᱟᱭᱟᱱ ᱢᱚᱦᱚᱞ, ᱵᱚᱥᱚᱱᱛᱯᱩᱨ, ᱵᱳᱨᱳ ᱯᱩᱨᱩᱞᱤᱭᱟ᱾ ᱥᱩᱛᱨᱮᱛ ᱜᱚᱢᱠᱮ, ᱟᱢ ᱟᱹᱰᱤ ᱩᱥᱟᱹᱨᱟ ᱜᱨᱤᱱ ᱨᱩᱢ ᱛᱮ ᱦᱤᱡᱩᱜ ᱤᱧ ᱱᱮᱦᱚᱨᱟᱢ ᱠᱟᱱᱟ᱾ ᱚᱱᱟᱛᱤᱧ ᱢᱮᱱᱟ, ᱠᱷᱮᱨᱣᱟᱞ ᱦᱚᱯᱚᱱ ᱠᱚ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱡᱚᱭ ᱪᱟᱢᱯᱟ ᱠᱚᱭᱰᱟ ᱵᱟᱫᱚᱞᱤ ᱜᱟᱲ ᱠᱷᱚᱱ ᱠᱚ ᱞᱟᱜᱟ ᱞᱮᱫ ᱢᱮ᱾ ᱱᱤᱛᱚᱜ ᱵᱤᱦᱟᱨ ᱵᱮᱝᱜᱚᱞ ᱟᱥᱟᱢ ᱩᱲᱤᱥᱥᱟ ᱠᱷᱚᱱ ᱠᱚ ᱞᱟᱜᱟ ᱢᱮ᱾ ᱟᱹᱫᱤᱵᱟᱹᱥᱤ ᱟᱹᱫᱤᱢ ᱡᱟᱹᱛᱤ ᱞᱮᱠᱟ ᱢᱮᱥᱟᱭ ᱨᱮ ᱢᱮ ᱠᱚ ᱦᱤᱱᱫᱩ ᱡᱟᱹᱛᱤ᱾ ᱡᱩᱢᱤᱫ ᱠᱟᱛᱮ ᱞᱟᱹᱲᱦᱟᱹᱭ ᱵᱮᱜᱚᱨ ᱛᱚᱵᱮ ᱵᱚᱱ ᱧᱟᱢᱟ ᱦᱚᱠ ᱟᱹᱭᱫᱟᱹᱨ ᱫᱚ᱾ ᱡᱩᱢᱤᱫ ᱠᱟᱛᱮ ᱞᱟᱹᱲᱦᱟᱹᱭ ᱵᱮᱜᱚᱨ ᱛᱚᱵᱮ ᱵᱚᱱ ᱧᱟᱢᱟ ᱦᱚᱠ ᱟᱹᱭᱫᱟᱹᱨ ᱫᱚ᱾ ᱞᱤᱴᱟᱹ ᱜᱚᱸᱥᱟᱭ ᱜᱟᱭᱟᱱ ᱢᱚᱦᱚᱞ ᱨᱮᱱ ᱥᱩᱛᱨᱮᱛ ᱜᱚᱢᱠᱮ, ᱞᱤᱴᱟᱹ ᱜᱚᱸᱥᱟᱭ ᱜᱟᱭᱟᱱ ᱢᱚᱦᱚᱞ ᱨᱮᱱ ᱥᱩᱛᱨᱮᱛ ᱜᱚᱢᱠᱮ, ᱱᱚᱰᱮ ᱢᱤᱫ ᱫᱷᱟᱣ ᱧᱮᱯᱮᱞ ᱠᱟᱛᱮᱢ ᱪᱟᱞᱟᱜᱼᱟ᱾ ᱱᱤᱛᱚᱜ ᱡᱟᱦᱟᱸ ᱜᱟᱭᱟᱱ ᱢᱚᱦᱚᱞ ᱧᱮᱞ ᱧᱟᱢᱟ, ᱟᱹᱫᱤᱢ ᱠᱷᱮᱨᱣᱟᱞ ᱨᱩᱥᱤᱠᱟ ᱜᱟᱭᱟᱱ ᱢᱚᱦᱚᱞ᱾